ᱡᱤᱥᱩ ᱢᱟᱹᱥᱤ ᱨᱮᱭᱟᱜ ᱢᱟᱭᱟᱢ᱾ ᱥᱟᱱᱟᱢ ᱠᱟᱹᱭ ᱠᱷᱚᱱ ᱥᱟᱯᱷᱟᱣᱟ, ᱮᱠᱮᱱ ᱡᱤᱥᱩ ᱨᱮᱭᱟᱜ ᱢᱟᱭᱟᱢ᱾ ᱟᱹᱰᱤ ᱫᱟᱢᱟᱱ ᱢᱟᱭᱟᱢ, ᱡᱤᱥᱩᱢ ᱟᱹᱛᱩ ᱠᱮᱫᱟ᱾ ᱟᱨ ᱡᱷᱟᱨᱱᱟ ᱵᱟᱹᱱᱩᱜᱼᱟ, ᱮᱠᱮᱱ ᱡᱤᱥᱩ ᱨᱮᱭᱟᱜ ᱵᱟᱨᱭᱟ ᱠᱟᱛᱷᱟ ᱢᱮᱱ ᱦᱚᱴᱚ ᱠᱟᱛᱮᱧ ᱪᱟᱞᱟᱜ ᱠᱟᱱᱟ ᱱᱚᱰᱮ ᱠᱷᱚᱱ᱾ ᱪᱮᱠᱟ ᱟᱯᱮ ᱤᱥᱚᱨᱟᱜ ᱨᱟᱡᱽ ᱨᱮ ᱦᱩᱞᱟᱹᱥ ᱟᱨ ᱨᱟᱹᱥᱠᱟᱹᱜ ᱥᱟᱱᱟᱭᱮᱫ ᱯᱮᱭᱟ? ᱦᱮᱸ ᱥᱮ ᱵᱟᱝ? ᱦᱮᱸ? ᱤᱥᱚᱨᱟᱜ ᱨᱟᱡᱽ ᱱᱚᱣᱟ ᱪᱷᱮᱛᱨᱚ ᱨᱮ ᱢᱟᱨᱟᱝᱚᱜ ᱧᱮᱧᱮᱞ ᱥᱟᱱᱟᱭᱮᱫ ᱯᱮᱭᱟ? ᱦᱮᱸ ᱥᱮ ᱵᱟᱝ? ᱦᱮᱸ᱾ ᱟᱯᱮᱭᱟᱜ ᱡᱤᱵᱚᱱ ᱨᱮ ᱤᱥᱚᱨᱟᱜ ᱵᱷᱚᱨ ᱧᱮᱧᱮᱞ ᱥᱟᱱᱟᱭᱮᱫ ᱯᱮᱭᱟ? ᱦᱮᱸ ᱥᱮ ᱵᱟᱝ? ᱦᱮᱸ ᱜᱮ᱾ ᱳᱠᱮ? ᱛᱚᱵᱮ ᱥᱚᱱᱛᱚᱨᱚᱜ ᱛᱟᱵᱚᱱ ᱯᱮ᱾ ᱳᱠᱮ? ᱥᱚᱱᱛᱚᱨᱚᱜ ᱛᱟᱵᱚᱱ ᱯᱮ᱾ ᱚᱠᱟ ᱠᱟᱛᱷᱟ ᱱᱤᱛᱚᱜ ᱤᱧ ᱨᱚᱲᱮᱫ ᱠᱟᱱ, ᱚᱱᱟ ᱟᱹᱰᱤ ᱛᱮᱫ ᱟᱹᱰᱤ ᱫᱷᱮᱭᱟᱱ ᱛᱮ ᱟᱸᱡᱚᱢ ᱛᱟᱵᱚᱱ ᱯᱮ᱾ ᱟᱨ ᱱᱤᱱᱟᱹᱜ ᱵᱟᱰᱟᱭ ᱠᱟᱜ ᱯᱮ, ᱤᱥᱚᱨᱟᱜ ᱱᱤᱭᱚᱢ ᱫᱚ ᱩᱞᱴᱟᱹᱣ ᱜᱮᱭᱟ᱾ ᱪᱮᱠᱟ ᱜᱮᱭᱟ? ᱪᱮᱠᱟ ᱜᱮᱭᱟ? ᱤᱥᱚᱨᱟᱜ ᱱᱤᱭᱚᱢ ᱫᱚ ᱩᱞᱴᱟᱹᱣ ᱜᱮᱭᱟ᱾ ᱟᱨ ᱛᱟᱠ ᱛᱟᱠ ᱨᱮ ᱦᱩᱭ ᱫᱟᱲᱮᱭᱟᱜᱼᱟ ᱯᱟᱥᱮ ᱚᱠᱟ ᱠᱟᱛᱷᱟ ᱱᱟᱦᱟᱜ ᱱᱚᱣᱟᱧ ᱨᱚᱲ, ᱚᱱᱟ ᱫᱚ ᱟᱯᱮ ᱫᱚ ᱩᱞᱴᱟᱹᱣ ᱧᱚᱜ ᱜᱮᱯᱮ ᱟᱸᱡᱚᱢᱟ᱾ ᱢᱮᱱᱠᱷᱟᱱ ᱱᱤᱱᱟᱹᱜ ᱵᱟᱰᱟᱭ ᱠᱟᱜ ᱯᱮ, ᱤᱥᱚᱨᱟᱜ ᱠᱟᱛᱷᱟ ᱫᱚ ᱪᱮᱠᱟ, ᱤᱥᱚᱨᱟᱜ ᱱᱤᱭᱚᱢ ᱫᱚ ᱪᱮᱠᱟ ᱜᱮᱭᱟ? ᱩᱞᱴᱟᱹᱣ ᱜᱮᱭᱟ᱾ ᱮᱱᱛᱮ ᱵᱟᱹᱠᱤ ᱫᱷᱚᱨᱚᱢ ᱨᱮᱱ ᱦᱚᱲ ᱫᱚ ᱤᱥᱚᱨ ᱠᱚ ᱥᱮᱸᱫᱽᱨᱟ ᱵᱟᱲᱟᱭᱮᱫᱮ ᱠᱟᱱᱟ, ᱢᱮᱱᱠᱷᱟᱱ ᱢᱟᱹᱥᱤ ᱫᱷᱚᱨᱚᱢ ᱨᱮᱫᱚ ᱤᱥᱚᱨ ᱢᱟᱱᱣᱟ ᱥᱮᱸᱫᱽᱨᱟᱭ ᱦᱮᱡ ᱮᱱᱟ᱾ ᱦᱮᱸ ᱥᱮ ᱵᱟᱝ? ᱵᱟᱹᱠᱤ ᱫᱷᱚᱨᱚᱢ ᱨᱮᱱ ᱦᱚᱲ ᱫᱚ ᱪᱮᱫ? ᱤᱥᱚᱨ ᱠᱚ ᱥᱮᱸᱫᱽᱨᱟ ᱵᱟᱲᱟᱭᱮᱫᱮ ᱠᱟᱱᱟ᱾ ᱢᱟᱱ ᱞᱤᱭᱟ ᱤᱥᱚᱨ ᱫᱚᱭ ᱰᱮᱡ ᱰᱮᱡ ᱜᱤᱫᱽᱨᱟᱹ ᱠᱟᱱᱟ, ᱚᱠᱟᱴᱟᱜ ᱢᱮᱞᱟ ᱨᱮᱪᱚᱭ ᱟᱫ ᱟᱠᱟᱱ ᱪᱚ ᱪᱮᱫ ᱪᱚ, ᱟᱫᱚ ᱠᱚ ᱥᱮᱸᱫᱽᱨᱟ ᱵᱟᱲᱟᱭᱮᱫᱮ ᱠᱟᱱᱟ ᱦᱟᱱᱛᱮ ᱱᱟᱛᱮ᱾ ᱟᱞᱮ ᱵᱷᱟᱨᱚᱛ ᱫᱤᱥᱚᱢ ᱢᱟ ᱟᱭᱢᱟ ᱨᱚᱠᱚᱢ ᱛᱤᱨᱛᱷ ᱥᱛᱷᱟᱱ ᱠᱚ ᱢᱮᱱᱟᱜᱼᱟ᱾ ᱱᱚᱰᱮ ᱪᱟᱞᱟᱜ ᱢᱮ, ᱦᱟᱸᱰᱮ ᱪᱟᱞᱟᱜ ᱢᱮ, ᱱᱚᱣᱟᱴᱟᱜ ᱡᱟᱭᱜᱟ, ᱦᱟᱱᱟᱴᱟᱜ ᱡᱟᱭᱜᱟ, ᱟᱨ ᱱᱚᱝᱠᱟ ᱞᱮᱠᱟᱛᱮ ᱜᱚᱴᱟ ᱠᱚ ᱥᱮᱸᱫᱽᱨᱟ ᱵᱟᱲᱟᱭᱮᱭᱟ ᱤᱥᱚᱨ ᱵᱟᱵᱟ᱾ ᱢᱮᱱᱠᱷᱟᱱ ᱵᱟᱭᱵᱮᱞ ᱨᱮᱱ ᱤᱥᱚᱨ ᱫᱚ ᱢᱟᱱᱣᱟ ᱠᱚ, ᱟᱫ ᱟᱠᱟᱱ ᱢᱟᱱᱣᱟ ᱠᱚ ᱥᱮᱸᱫᱽᱨᱟ ᱟᱡ ᱱᱤᱡᱮᱭ ᱦᱮᱡ ᱞᱮᱱᱟ᱾ ᱩᱞᱴᱟᱹᱣ ᱜᱮᱭᱟ, ᱦᱮᱸ ᱥᱮ ᱵᱟᱝ? ᱮᱢᱚᱜ ᱨᱮᱫᱚ ᱜᱷᱟᱴᱟᱜᱼᱟ ᱥᱮ ᱵᱟᱲᱦᱟᱜᱼᱟ? ᱟᱢ ᱴᱷᱮᱱ ᱡᱩᱫᱤ 400 ᱴᱟᱠᱟ ᱢᱮᱱᱟᱜᱼᱟ, 100 ᱴᱟᱠᱟ ᱤᱧᱮᱢ ᱮᱢᱟᱫᱤᱧᱟ, ᱜᱷᱟᱴᱟᱣ ᱮᱱᱟ ᱥᱮ ᱵᱟᱲᱦᱟᱣ ᱮᱱᱟ? ᱜᱷᱟᱴᱟᱣ ᱮᱱᱟ᱾ ᱱᱚᱣᱟ ᱠᱟᱱᱟ ᱱᱤᱭᱚᱢ ᱫᱚ, ᱦᱮᱸ ᱥᱮ ᱵᱟᱝ? ᱢᱮᱱᱠᱷᱟᱱ ᱵᱟᱭᱵᱮᱞ ᱨᱮᱱ ᱤᱥᱚᱨ ᱫᱚ ᱪᱮᱫ ᱮ ᱢᱮᱱᱫᱟ? ᱮᱢᱚᱜ ᱯᱮ, ᱟᱫᱚ ᱯᱮ ᱮᱢ ᱦᱚᱪᱚᱜᱼᱟ᱾ ᱮᱢᱚᱜ ᱯᱮ, ᱟᱫᱚ ᱯᱮ ᱮᱢ ᱦᱚᱪᱚᱜᱼᱟ᱾ ᱩᱞᱴᱟᱹᱣ ᱜᱮᱛᱟᱭᱟ ᱱᱤᱭᱚᱢ, ᱴᱷᱤᱠ ᱜᱮᱭᱟ? ᱟᱫᱚ ᱚᱱᱟ ᱤᱭᱟᱹᱛᱮ ᱢᱤᱫ ᱵᱟᱨ ᱩᱞᱴᱟᱹ ᱯᱩᱞᱴᱟᱹ ᱠᱟᱛᱷᱟᱧ ᱨᱚᱲ ᱟᱵᱚᱱ, ᱞᱟᱹᱭ ᱟᱵᱚᱱᱟ, ᱴᱷᱤᱠ ᱜᱮᱭᱟ? ᱩᱞᱴᱟᱹ ᱯᱩᱞᱴᱟᱹ ᱠᱟᱛᱷᱟ ᱢᱮᱱ ᱨᱮᱱᱟᱜ ᱢᱟᱱᱮ ᱫᱚ ᱤᱥᱚᱨᱟᱜ ᱚᱠᱟ ᱠᱟᱛᱷᱟ ᱠᱟᱱ, ᱚᱠᱟ ᱫᱚ ᱯᱟᱥᱮᱡ ᱢᱟᱱᱣᱟᱣᱟᱜ ᱱᱚᱡᱚᱨ ᱨᱮᱫᱚ ᱛᱷᱚᱲᱟ ᱩᱞᱴᱟᱹᱣ ᱧᱚᱜ ᱜᱮ ᱧᱮᱞᱚᱜᱼᱟ, ᱢᱮᱱᱠᱷᱟᱱ ᱱᱩᱱᱟᱹᱜ ᱫᱟᱢᱟᱱᱟᱜ ᱠᱟᱛᱷᱟ ᱠᱟᱱᱟ᱾ ᱤᱥᱚᱨᱟᱜ ᱱᱚᱣᱟ ᱠᱟᱛᱷᱟ ᱡᱩᱫᱤ ᱱᱚᱣᱟ ᱡᱟᱜᱽᱫᱟᱞ ᱢᱟᱱᱰᱤᱨ ᱨᱮᱱ ᱦᱚᱲ ᱡᱩᱫᱤ ᱯᱮ ᱨᱮᱵᱮᱫ ᱫᱚᱦᱚ ᱠᱮᱫ ᱛᱟᱵᱚᱱ, ᱮᱠᱮᱱ ᱵᱟᱨᱭᱟ ᱠᱟᱛᱷᱟ, ᱴᱷᱤᱠ ᱜᱮᱭᱟ? ᱮᱠᱮᱱ ᱵᱟᱨᱭᱟ ᱠᱟᱛᱷᱟ᱾ ᱵᱟᱨᱭᱟ ᱠᱟᱛᱷᱟ ᱨᱮᱵᱮᱫ ᱫᱚᱦᱚᱭ ᱛᱟᱵᱚᱱ ᱯᱮ᱾ ᱟᱨ ᱛᱮᱦᱮᱧ ᱠᱷᱚᱱ ᱡᱩᱫᱤ 5 ᱵᱚᱪᱷᱚᱨ ᱵᱟᱫ ᱟᱨᱦᱚᱸᱧ ᱦᱮᱡ ᱨᱩᱣᱟᱹᱲ ᱞᱮᱱᱠᱷᱟᱡ, ᱛᱚᱵᱮ ᱯᱮ ᱢᱮᱱ ᱫᱟᱲᱮᱭᱟᱜᱼᱟ, "ᱦᱮᱸ ᱯᱟᱥᱴᱚᱨ, ᱚᱠᱟᱢ ᱨᱚᱲ ᱦᱚᱴᱚ ᱠᱟᱫ ᱛᱟᱦᱮᱸᱫ, ᱚᱱᱟ ᱞᱩᱛᱩᱨ ᱨᱮᱞᱮ ᱨᱮᱵᱮᱫ ᱫᱚᱦᱚ ᱠᱮᱫᱟ, ᱢᱚᱱᱮ ᱚᱱᱛᱚᱨ ᱨᱮᱞᱮ ᱡᱚᱜᱟᱣ ᱠᱮᱫᱟ, ᱟᱨ ᱚᱱᱠᱟ ᱞᱮᱠᱟᱞᱮ ᱪᱟᱞᱟᱣ ᱮᱱᱟ, ᱟᱨ ᱥᱟᱹᱨᱤᱜᱮ ᱤᱥᱚᱨᱟᱜ ᱵᱷᱚᱨ ᱞᱮ ᱧᱮᱞ ᱠᱮᱫᱟ᱾" ᱟᱢᱮᱱ᱾ ᱨᱮᱰᱤ? ᱛᱮᱭᱟᱨ ᱜᱮᱛᱟ ᱯᱮ? ᱛᱮᱭᱟᱨ ᱜᱮᱭᱟ ᱯᱮ? ᱳᱠᱮ, ᱴᱷᱤᱠ ᱜᱮᱭᱟ᱾ ᱵᱟᱨᱭᱟ ᱡᱤᱱᱤᱥ᱾ ᱡᱚᱛᱚ ᱠᱷᱚᱡ ᱯᱟᱹᱦᱤᱞ ᱡᱤᱱᱤᱥ ᱫᱚ ᱱᱚᱣᱟ ᱠᱟᱱᱟ ᱡᱮ ᱤᱥᱚᱨ ᱵᱟᱵᱟ ᱫᱚ ᱱᱚᱣᱟ ᱥᱟᱱᱟᱭᱮᱫᱮ ᱠᱟᱱᱟ, ᱡᱮᱞᱮᱠᱟ ᱯᱨᱚᱛᱮᱠ ᱜᱤᱨᱡᱟᱹ ᱨᱮ ᱟᱵᱚ ᱫᱚᱵᱚᱱ ᱯᱟᱲᱦᱟᱣᱟ, "ᱯᱨᱚᱵᱷᱩ ᱟᱢᱨᱮᱱ ᱤᱥᱚᱨ ᱫᱚ ᱟᱢᱟᱜ ᱜᱚᱴᱟ ᱢᱚᱱᱮ ᱛᱮ, ᱜᱚᱴᱟ ᱡᱤᱣᱤ ᱛᱮ, ᱜᱚᱴᱟ ᱫᱟᱲᱮ ᱛᱮ ᱫᱩᱞᱟᱹᱲᱮᱢ", ᱦᱮᱸ ᱥᱮ ᱵᱟᱝ? ᱳᱠᱮ, ᱤᱥᱚᱨ ᱵᱟᱵᱟᱣᱟᱜ ᱥᱟᱱᱟ ᱫᱚ ᱱᱚᱣᱟ ᱠᱟᱱᱟ, ᱡᱮᱢᱚᱱ ᱩᱱᱤ ᱫᱚ ᱡᱚᱛᱚ ᱠᱷᱚᱡ ᱪᱚᱴ ᱨᱮᱵᱚᱱ ᱫᱚᱦᱚᱭᱮ᱾ ᱟᱵᱚᱣᱟᱜ ᱡᱤᱵᱚᱱ ᱨᱮ ᱡᱚᱛᱚ ᱠᱷᱚᱡ ᱪᱚᱴ ᱨᱮᱫᱚ ᱚᱠᱚᱭᱮ ᱛᱟᱦᱮᱱᱟ? ᱤᱥᱚᱨ ᱵᱟᱵᱟᱭ ᱛᱟᱦᱮᱱᱟ᱾ ᱟᱫᱚ ᱪᱮᱫ ᱞᱮᱠᱟ ᱧᱮᱞᱚᱜᱼᱟ? ᱪᱚᱴ ᱨᱮ ᱫᱚᱦᱚᱭ ᱨᱮᱱᱟᱜ ᱢᱟᱱᱮ ᱫᱚ ᱪᱮᱫ ᱞᱮᱠᱟ? ᱳ, ᱡᱤᱥᱩ ᱢᱟᱹᱥᱤᱭᱟᱜ ᱢᱤᱫᱴᱮᱱ ᱯᱷᱳᱴᱳ ᱠᱤᱨᱤᱧ ᱠᱟᱜ ᱢᱮ ᱟᱨ ᱡᱚᱛᱚ ᱠᱷᱚᱡ ᱪᱚᱴ ᱨᱮ ᱟᱠᱟ ᱠᱟᱜ ᱢᱮ, ᱚᱱᱠᱟ ᱧᱮᱞᱚᱜᱼᱟ? ᱩᱦᱩᱸ, ᱵᱟᱝ᱾ ᱛᱚᱵᱮ ᱪᱮᱫ ᱞᱮᱠᱟ? ᱪᱚᱴ ᱨᱮ ᱫᱚᱦᱚᱭ ᱨᱮᱱᱟᱜ ᱢᱟᱱᱮ ᱫᱚ ᱪᱮᱫ? ᱵᱟᱨᱭᱟ ᱡᱤᱱᱤᱥᱤᱧ ᱢᱮᱱ ᱞᱟᱹᱭ ᱦᱚᱴᱚ ᱟᱵᱚᱱᱟ᱾ ᱪᱚᱴ ᱨᱮ ᱫᱚᱦᱚᱭ᱾ ᱛᱤᱱᱟᱹᱜ ᱦᱚᱲ ᱪᱚᱴ ᱨᱮ ᱫᱚᱦᱚᱭ ᱥᱟᱱᱟᱭᱮᱫ ᱯᱮ? ᱤᱥᱚᱨ ᱵᱟᱵᱟ ᱡᱮᱢᱚᱱ ᱟᱵᱚᱣᱟᱜ ᱡᱤᱵᱚᱱ ᱨᱮ ᱡᱚᱛᱚ ᱠᱷᱚᱡ ᱪᱮᱛᱟᱱ ᱨᱮᱵᱚᱱ ᱫᱚᱦᱚᱭ᱾ ᱥᱟᱱᱟ ᱢᱮᱱᱟᱜᱼᱟ? ᱨᱮᱰᱤ? ᱳᱠᱮ᱾ ᱱᱚᱢᱵᱚᱨ 1, ᱡᱚᱛᱚ ᱠᱷᱚᱡ ᱞᱟᱦᱟ ᱩᱱᱤ ᱟᱵᱚᱣᱟᱜ ᱥᱚᱢᱚᱭ ᱵᱚᱱ ᱮᱢᱟᱭ᱾ ᱟᱵᱚᱣᱟᱜ ᱪᱮᱫ ᱵᱚᱱ ᱮᱢᱟᱭᱟ? ᱥᱚᱢᱚᱭ ᱵᱚᱱ ᱮᱢᱟᱭᱟ᱾ ᱥᱚᱢᱚᱭ ᱢᱮᱱᱟᱜᱼᱟ ᱟᱯᱮ ᱴᱷᱮᱱ? ᱦᱮᱱᱟᱜᱼᱟ ᱥᱮ ᱵᱟᱹᱱᱩᱜᱼᱟ? ᱢᱮᱱᱟᱜ ᱜᱮᱭᱟ᱾ ᱢᱮᱱᱠᱷᱟᱱ ᱟᱹᱰᱤ ᱟᱭᱢᱟ ᱥᱚᱢᱚᱭ ᱫᱚ, ᱥᱚᱢᱚᱭ ᱛᱟᱦᱮᱱᱟ, ᱢᱮᱱᱠᱷᱟᱱ ᱵᱟᱵᱚᱱ ᱮᱢᱟᱭᱟ ᱤᱥᱚᱨ᱾ ᱢᱤᱫ ᱵᱟᱨ ᱟᱞᱮᱭᱟᱜ ᱜᱤᱨᱡᱟᱹ, ᱤᱧ ᱯᱟᱥᱴᱚᱨ ᱠᱟᱹᱱᱟᱹᱧ, ᱟᱞᱮᱭᱟᱜ ᱜᱤᱨᱡᱟᱹ ᱨᱮᱱ ᱦᱚᱲ ᱢᱤᱫ ᱵᱟᱨ ᱦᱚᱸᱠᱚ ᱢᱮᱱᱟ, "আমি এত ব্যস্ত হয়ে গেছি না, একদম টাইম দিতে পারছি না, একদম সময় নেই।" ᱟᱫᱚᱧ ᱢᱮᱛᱟ ᱠᱚᱣᱟ, "ᱩᱦᱩᱸ, ᱵᱷᱩᱞ, ᱵᱷᱩᱞ, ᱵᱷᱩᱞ᱾ সময় নেই বলুন না, ᱥᱚᱢᱚᱭ ᱵᱟᱹᱱᱩᱜᱼᱟ, ᱚᱱᱟ ᱠᱟᱛᱷᱟ ᱫᱚ ᱟᱞᱚᱢ ᱢᱮᱱᱟ᱾ ᱥᱚᱢᱚᱭ ᱫᱚ ᱡᱚᱛᱚ ᱦᱚᱲ ᱴᱷᱮᱱ ᱜᱮ ᱤᱱᱟᱹᱜ ᱜᱮ ᱛᱟᱦᱮᱱᱟ, ᱦᱮᱸ ᱥᱮ ᱵᱟᱝ? ᱨᱮᱸᱜᱮᱡ ᱦᱚᱲ ᱴᱷᱮᱱ ᱦᱚᱸ ᱥᱚᱢᱚᱭ ᱫᱚ 24 ᱜᱷᱚᱱᱴᱟ ᱜᱮ ᱛᱟᱦᱮᱱᱟ, ᱟᱨ ᱠᱤᱥᱟᱹᱬ ᱦᱚᱲ ᱴᱷᱮᱱ ᱦᱚᱸ ᱥᱚᱢᱚᱭ ᱫᱚ ᱤᱱᱟᱹᱜ ᱜᱮ ᱛᱟᱦᱮᱱᱟ᱾ ᱱᱚᱝᱠᱟ ᱫᱚ ᱵᱟᱝ ᱠᱟᱱᱟ ᱡᱮ ᱨᱮᱸᱜᱮᱡ ᱦᱚᱲ ᱞᱟᱹᱜᱤᱫ ᱫᱚ ᱵᱮᱲᱟ ᱦᱩᱨ ᱢᱟᱨᱛᱮ ᱨᱟᱠᱟᱵᱼᱟ, ᱛᱩᱨᱟᱹᱱᱛ ᱦᱟᱹᱥᱩᱨ ᱜᱚᱫᱚᱜᱼᱟ᱾ ᱵᱟᱥ, ᱤᱱᱟᱹᱜ ᱜᱷᱟᱹᱲᱤᱡ ᱜᱮᱢ ᱠᱟᱹᱢᱤ ᱫᱟᱲᱮᱭᱟᱜᱼᱟ᱾ ᱟᱢ ᱫᱚ ᱨᱮᱸᱜᱮᱡ ᱦᱚᱲ ᱠᱟᱱᱟ, ᱤᱱᱟᱹᱜ ᱜᱮᱢ ᱠᱟᱹᱢᱤ ᱫᱟᱲᱮᱭᱟᱜᱼᱟ᱾ ᱚᱱᱠᱟ? ᱵᱟᱝ᱾ ᱨᱮᱸᱜᱮᱡ ᱦᱚᱲ ᱦᱚᱸ ᱩᱱᱟᱹᱜ ᱜᱮ ᱥᱚᱢᱚᱭ ᱫᱚᱭ ᱧᱟᱢᱟ, ᱟᱨ ᱠᱤᱥᱟᱹᱬ ᱦᱚᱲ ᱦᱚᱸ ᱤᱱᱟᱹᱜ ᱜᱮ ᱧᱟᱢᱟ᱾ ᱵᱟᱝᱞᱟᱫᱮᱥ ᱨᱮᱱ ᱦᱚᱲ ᱦᱚᱸ ᱤᱱᱟᱹᱜ ᱜᱮ ᱧᱟᱢᱟ, ᱟᱨ ᱵᱷᱟᱨᱚᱛ ᱨᱮᱱ ᱦᱚᱲ ᱦᱚᱸ ᱤᱱᱟᱹᱜ ᱜᱮ ᱧᱟᱢᱟ᱾ ᱟᱫᱚ ᱥᱟᱣᱟᱞ ᱱᱚᱣᱟ ᱨᱟᱠᱟᱵ ᱠᱟᱱᱟ, ᱟᱢ ᱴᱷᱮᱱ ᱦᱚᱸ ᱡᱩᱫᱤ 100 ᱴᱟᱠᱟ ᱢᱮᱱᱟᱜ, ᱤᱧ ᱴᱷᱮᱱ ᱦᱚᱸ ᱡᱩᱫᱤ 100 ᱴᱟᱠᱟ ᱢᱮᱱᱟᱜ, ᱡᱚᱛᱚ ᱦᱚᱲ ᱴᱷᱮᱱ ᱜᱮ ᱡᱩᱫᱤ 100 ᱴᱟᱠᱟ ᱢᱮᱱᱟᱜ, ᱟᱨ ᱡᱩᱫᱤᱢ ᱢᱮᱱᱮᱫ ᱠᱷᱟᱱ ᱟᱢᱟᱨ ᱠᱟᱪᱷᱮ ᱯᱚᱭᱥᱟ ᱱᱮᱭ, ᱚᱱᱟ ᱨᱮᱱᱟᱜ ᱢᱟᱱᱮ ᱫᱚ ᱱᱚᱣᱟᱢ ᱢᱮᱱ ᱮᱫᱟ, ᱢᱮᱱᱟᱜ ᱜᱮᱭᱟ ᱤᱧ 100 ᱴᱟᱠᱟ ᱫᱚ, ᱢᱮᱱᱠᱷᱟᱱ ᱱᱚᱣᱟ 100 ᱴᱟᱠᱟ ᱛᱮᱫᱚ ᱱᱚᱣᱟ ᱫᱚ ᱵᱟᱹᱧ ᱠᱤᱨᱤᱧᱟ᱾ ᱥᱮ, ᱦᱮᱸ ᱯᱨᱚᱵᱷᱩ, ᱥᱚᱢᱚᱭ ᱫᱚ ᱢᱮᱱᱟᱜ ᱜᱮᱭᱟ ᱤᱧ ᱴᱷᱮᱱ, ᱢᱮᱱᱠᱷᱟᱱ ᱟᱢ ᱮᱢᱟᱢ ᱞᱟᱹᱜᱤᱫ ᱫᱚ ᱵᱟᱹᱱᱩᱜᱼᱟ ᱤᱧ ᱴᱷᱮᱱ ᱥᱚᱢᱚᱭ᱾ ᱮᱱᱛᱮ ᱠᱟᱹᱢᱤ ᱢᱮᱱᱟᱜᱼᱟ, ᱱᱩᱱᱟᱹᱜ ᱠᱟᱹᱢᱤ ᱦᱩᱭᱩᱜ ᱛᱤᱧᱟ, ᱦᱟᱭ ᱨᱮ, ᱵᱟᱹᱧ ᱠᱟᱹᱢᱤ ᱞᱮᱠᱷᱟᱱ᱾ ᱟᱨ ᱤᱧ ᱨᱮᱱ ᱦᱟᱲᱟᱢ, ᱩᱱᱤ ᱢᱟ ᱢᱤᱫ ᱜᱷᱟᱹᱲᱤ ᱛᱮᱜᱮ, ᱢᱤᱫ ᱜᱷᱟᱹᱲᱤ ᱱᱚᱣᱟ ᱤᱢᱟᱹᱧ ᱢᱮ, ᱦᱟᱱᱟ ᱤᱢᱟᱹᱧ ᱢᱮ, ᱪᱟ ᱧᱩ ᱦᱚᱪᱚᱧ ᱢᱮ, ᱱᱚᱣᱟ ᱫᱚ, ᱦᱟᱱᱟ ᱫᱚ, ᱮᱠᱫᱚᱢ ᱛᱤᱧ ᱛᱩᱯᱷᱟᱹᱱ ᱪᱟᱵᱟᱭᱤᱧᱟᱭ, ᱥᱚᱢᱚᱭ ᱜᱮ ᱵᱟᱹᱱᱩᱜ ᱤᱧ ᱴᱷᱮᱱ᱾ ᱦᱮᱸ ᱥᱮ ᱵᱟᱝ? ᱦᱩᱭᱩᱜ ᱜᱮᱭᱟ ᱚᱱᱠᱟ᱾ ᱦᱟᱭ ᱨᱮ ᱟᱹᱞᱩ ᱞᱮ ᱞᱟᱭᱟ, ᱦᱟᱭ ᱨᱮ ᱱᱚᱣᱟ ᱞᱮ, ᱦᱟᱱᱟ ᱞᱮ ᱠᱟᱹᱢᱤᱭᱟ, ᱱᱟᱣᱟ ᱞᱮ ᱠᱟᱹᱢᱤᱭᱟ᱾ ᱵᱟᱢ ᱠᱟᱹᱢᱤ ᱞᱮᱠᱷᱟᱱ ᱟᱪᱪᱷᱟ ᱪᱮᱫ ᱮᱢ ᱡᱚᱢᱟ? ᱦᱮᱸ, ᱥᱟᱹᱨᱤ ᱫᱚ ᱥᱟᱹᱨᱤ ᱠᱟᱱ ᱜᱮᱭᱟ᱾ ᱵᱟᱢ ᱠᱟᱹᱢᱤ ᱞᱮᱠᱷᱟᱱ ᱪᱮᱫ ᱮᱢ ᱡᱚᱢᱟ? ᱢᱮᱱᱠᱷᱟᱱ ᱢᱤᱫᱴᱤᱡ ᱛᱟᱹᱨᱤᱠᱟᱧ ᱞᱟᱹᱭ ᱦᱚᱴᱚ ᱟᱵᱚᱱ ᱞᱟᱹᱜᱤᱫ, ᱪᱮᱫ ᱞᱮᱠᱟ ᱥᱚᱢᱚᱭ ᱵᱚᱱ ᱮᱢᱟᱭᱟ ᱤᱥᱚᱨ ᱵᱟᱵᱟ? ᱮᱢᱚᱜ ᱥᱟᱱᱟᱭᱮᱫ ᱵᱚᱱᱟ? ᱳ, ᱡᱚᱛᱚ ᱦᱚᱲ ᱜᱮ, ᱥᱟᱱᱟ ᱫᱚ ᱡᱚᱛᱚ ᱦᱚᱲ ᱜᱮ ᱢᱮᱱᱟᱜᱼᱟ, ᱦᱮᱸ ᱥᱮ ᱵᱟᱝ? ᱥᱟᱱᱟ ᱫᱚ ᱡᱚᱛᱚ ᱦᱚᱲ ᱜᱮ ᱢᱮᱱᱟᱜᱼᱟ, ᱢᱮᱱᱠᱷᱟᱱ ᱵᱚᱱ ᱮᱢᱟᱭ ᱠᱟᱱᱟ? ᱟᱞᱚᱯᱮ ᱨᱚᱲᱟ, ᱦᱮᱸ, ᱟᱞᱚᱯᱮ ᱨᱚᱲᱟ᱾ ᱯᱟᱥᱮᱡ ᱯᱮ ᱮᱢᱟᱭ ᱠᱟᱱ, ᱪᱚ ᱵᱟᱪᱚ ᱯᱮ ᱮᱢᱟᱭ, ᱚᱦᱚᱧ ᱢᱮᱱ ᱠᱮᱭᱟ᱾ ᱦᱮᱸ, ᱱᱚᱣᱟ ᱦᱩᱫᱤᱥ ᱠᱟᱛᱮ ᱜᱮ ᱡᱮᱢᱚᱱ ᱱᱚᱸᱰᱮ ᱠᱷᱚᱱ ᱤᱧ ᱪᱟᱞᱟᱜ, ᱟᱯᱮ ᱫᱚ ᱟᱹᱰᱤ ᱛᱮᱫ ᱟᱹᱰᱤ ᱢᱚᱡᱽ ᱦᱚᱲ ᱠᱟᱱᱟ ᱯᱮ, ᱥᱚᱢᱚᱭ ᱤᱥᱚᱨ ᱯᱮ ᱮᱢᱟᱭ ᱠᱟᱱᱟ᱾ ᱦᱮᱸ, ᱟᱫᱚ ᱟᱞᱚᱯᱮ ᱢᱮᱱᱟ, "ᱯᱟᱥᱴᱚᱨ ᱵᱟᱞᱮ ᱮᱢᱟᱭ ᱠᱟᱱᱟ", ᱵᱟᱝ, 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 ᱴᱷᱤᱠ ᱜᱮᱭᱟ, ᱚᱱᱟ ᱫᱚ ᱟᱞᱚᱯᱮ ᱨᱚᱲᱟ᱾ ᱛᱤᱱᱟᱹᱜ ᱥᱚᱢᱚᱭ ᱯᱮ ᱮᱢᱟᱭ ᱠᱟᱱᱟ, ᱵᱟᱯᱮ ᱮᱢᱟᱭ ᱠᱟᱱᱟ, ᱚᱱᱟ ᱵᱟᱵᱚᱛ ᱢᱤᱫ ᱜᱷᱟᱹᱲᱤ ᱵᱚᱱ ᱜᱟᱞᱢᱟᱨᱟᱣᱟ᱾ ᱤᱥᱚᱨ ᱵᱟᱵᱟᱭ ᱢᱮᱱ ᱟᱠᱟᱫᱟ, 6 ᱫᱤᱱ ᱫᱚ ᱟᱯᱮᱭᱟᱜ ᱠᱟᱹᱢᱤ ᱠᱟᱹᱢᱤ ᱯᱮ, ᱟᱨ ᱥᱟᱛᱣᱟ ᱫᱤᱱ ᱫᱚ ᱪᱮᱫ, ᱚᱠᱚᱭᱟᱜ ᱠᱟᱱᱟ? ᱥᱟᱛᱣᱟ ᱫᱤᱱ ᱫᱚ ᱪᱮᱫ ᱫᱤᱱ ᱠᱟᱱᱟ? ᱡᱤᱨᱟᱹᱜ ᱢᱟᱦᱟ ᱠᱟᱱᱟ᱾ ᱥᱟᱛᱣᱟ ᱫᱤᱱ ᱫᱚ ᱪᱮᱫ ᱠᱟᱱᱟ? ᱡᱤᱨᱟᱹᱜ ᱢᱟᱦᱟ ᱠᱟᱱᱟ᱾ ᱥᱮᱫᱟᱭ ᱞᱮᱠᱟ ᱫᱷᱟᱨᱟ ᱛᱮᱫᱚ ᱥᱩᱱᱤᱵᱟᱨ ᱯᱟᱲᱟᱜ ᱠᱟᱱ ᱛᱟᱦᱮᱸ ᱠᱟᱱᱟ ᱡᱤᱨᱟᱹᱜ ᱢᱟᱦᱟ ᱫᱚ᱾ ᱟᱹᱰᱤ ᱫᱤᱱᱟᱜ ᱞᱮᱠᱟ ᱫᱷᱟᱨᱟᱛᱮ, ᱢᱟᱨᱮ ᱱᱤᱭᱚᱢ ᱞᱮᱠᱟ ᱫᱷᱟᱨᱟᱛᱮ ᱫᱚ ᱥᱩᱱᱤᱵᱟᱨ ᱫᱚ ᱪᱮᱫ ᱫᱤᱱ ᱠᱟᱱᱟ? ᱡᱤᱨᱟᱹᱜ ᱢᱟᱦᱟ ᱠᱟᱱᱟ᱾ ᱟᱨ ᱨᱳᱵᱵᱟᱨ ᱦᱤᱞᱳᱜ, ᱚᱠᱟ ᱫᱤᱱ ᱫᱚ ᱡᱤᱥᱩ ᱢᱟᱹᱥᱤ ᱜᱚᱡ ᱠᱚ ᱠᱷᱚᱱᱮ ᱡᱤᱣᱮᱫ ᱵᱮᱨᱮᱫ ᱮᱱ, ᱩᱱ ᱦᱤᱞᱳᱜ ᱫᱚ ᱦᱟᱯᱛᱟ ᱨᱮᱱᱟᱜ ᱯᱟᱹᱦᱤᱞ ᱫᱤᱱ᱾ ᱚᱦᱚᱧ ᱢᱮᱱ ᱠᱮᱭᱟ ᱚᱠᱟ ᱠᱷᱚᱡ ᱦᱮᱡ ᱟᱠᱟᱱᱟ᱾ ᱢᱤᱫ ᱵᱟᱨ ᱦᱚᱲ ᱫᱚ ᱱᱤᱛ ᱦᱚᱸᱠᱚ ᱢᱮᱱᱟ, "ᱵᱟᱝ, ᱵᱟᱝ, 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 ᱥᱟᱱᱤᱪᱟᱨ ᱜᱮ ᱜᱤᱨᱡᱟᱹ ᱦᱩᱭᱩᱜ ᱛᱟᱵᱚᱱᱟ᱾" ᱢᱮᱱᱠᱷᱟᱱ ᱢᱤᱫ ᱵᱟᱨ ᱦᱚᱲ ᱫᱚ ᱱᱚᱣᱟ ᱠᱚ ᱢᱮᱱᱟ, "ᱵᱟᱝ, ᱵᱟᱝ, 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 ᱯᱨᱚᱵᱷᱩ ᱡᱤᱥᱩ ᱢᱟᱹᱥᱤ ᱨᱳᱵᱵᱟᱨ ᱦᱤᱞᱳᱜ ᱮ ᱡᱤᱣᱮᱫ ᱵᱮᱨᱮᱫ ᱟᱠᱟᱱᱟ, ᱚᱱᱟᱛᱮ ᱨᱳᱵᱵᱟᱨ ᱦᱤᱞᱳᱜ ᱵᱚᱱ ᱜᱤᱨᱡᱟᱹᱜᱼᱟ᱾" ᱦᱟᱞᱟᱝᱠᱤ ᱚᱱᱟ ᱫᱚ ᱰᱤᱵᱮᱴ ᱨᱮᱱᱟᱜ ᱠᱟᱛᱷᱟ ᱫᱚ ᱡᱟᱦᱟᱱ ᱵᱟᱝ ᱠᱟᱱᱟ᱾ ᱯᱨᱚᱵᱷᱩᱭ ᱢᱮᱱ ᱮᱫᱟ, ᱡᱚᱛᱚ ᱫᱤᱱ ᱜᱮ ᱯᱨᱚᱵᱷᱩᱣᱟᱜ ᱫᱤᱱ ᱠᱟᱱ ᱜᱮᱭᱟ᱾ ᱢᱮᱱᱠᱷᱟᱱ ᱱᱤᱛᱚᱜ ᱢᱮᱠᱥᱤᱢᱟᱢ ᱵᱷᱟᱜᱽ ᱫᱤᱥᱚᱢ ᱨᱮ ᱚᱠᱟ ᱦᱤᱞᱳᱜ ᱠᱚ ᱜᱤᱨᱡᱟᱹᱜᱼᱟ? ᱨᱳᱵᱵᱟᱨ ᱦᱤᱞᱳᱜ ᱠᱚ ᱜᱤᱨᱡᱟᱹᱜᱼᱟ᱾ ᱟᱨ ᱨᱳᱵᱵᱟᱨ ᱫᱚ ᱪᱮᱫ ᱠᱟᱱᱟ? ᱦᱟᱯᱛᱟ ᱨᱮᱭᱟᱜ ᱚᱠᱟ ᱫᱤᱱ ᱠᱟᱱᱟ? ᱯᱟᱹᱦᱤᱞ ᱫᱤᱱ ᱠᱟᱱᱟ᱾ ᱛᱚᱵᱮ ᱯᱟᱹᱦᱤᱞ ᱫᱤᱱ, ᱦᱟᱯᱛᱟ ᱨᱮᱭᱟᱜ ᱯᱟᱹᱦᱤᱞ ᱫᱤᱱ ᱫᱚ ᱡᱮᱢᱚᱱ ᱚᱠᱚᱭᱮᱢ ᱮᱢᱟᱭ? ᱤᱥᱚᱨᱮᱢ ᱮᱢᱟᱭ᱾ ᱦᱟᱯᱛᱟ ᱨᱮᱭᱟᱜ ᱯᱟᱹᱦᱤᱞ ᱫᱤᱱ ᱫᱚ ᱚᱠᱚᱭᱮᱢ ᱮᱢᱟᱭᱟ? ᱤᱥᱚᱨᱮᱢ ᱮᱢᱟᱭᱟ᱾ ᱟᱨ ᱵᱟᱹᱠᱤ 6 ᱫᱤᱱ ᱛᱤᱱᱟᱹᱜ, ᱚᱱᱟ ᱫᱚ ᱟᱢ ᱡᱟᱦᱟᱸ ᱛᱤᱱᱟᱹᱜ ᱟᱹᱞᱩ ᱞᱟᱭ ᱢᱮ, ᱯᱮᱸᱭᱟᱡᱽ ᱞᱟᱭ ᱢᱮ, ᱡᱟᱦᱟᱱᱟᱜ ᱜᱮᱢ ᱞᱟᱭ, ᱟᱢᱟᱜ ᱮᱢ ᱞᱟᱭ, ᱮᱴᱟᱜ ᱦᱚᱲᱟᱜ ᱮᱢ ᱞᱟᱭ, ᱡᱟᱦᱟᱸᱭᱟᱜ ᱜᱮ, ᱮᱴᱟᱜ ᱦᱚᱲ ᱫᱚ ᱟᱞᱚᱯᱮ ᱞᱟᱭᱟ᱾ ᱢᱮᱱ ᱨᱮᱱᱟᱜ ᱢᱟᱱᱮ ᱫᱚ ᱱᱚᱣᱟ ᱠᱟᱱᱟ, ᱡᱚᱛᱚ ᱠᱷᱚᱡ ᱯᱟᱹᱦᱤᱞ ᱫᱚ ᱟᱯᱮᱭᱟᱜ ᱥᱚᱢᱚᱭ ᱚᱠᱚᱭ ᱯᱮ ᱮᱢᱟᱭᱟ? ᱤᱥᱚᱨ ᱯᱮ ᱮᱢᱟᱭᱟ᱾ ᱨᱳᱵᱵᱟᱨ ᱦᱤᱞᱳᱜ ᱫᱚ ᱠᱟᱹᱢᱤ ᱦᱚᱸ ᱟᱞᱚᱯᱮ ᱠᱟᱹᱢᱤᱭᱟ᱾ ᱜᱚᱜᱚ ᱦᱚᱲ ᱟᱹᱰᱤ ᱛᱮ ᱟᱹᱰᱤ ᱠᱩᱥᱤᱧ ᱧᱮᱞᱮᱫ ᱠᱚᱣᱟ ᱱᱤᱛᱚᱜ, ᱨᱟᱹᱥᱠᱟᱹᱧ ᱧᱮᱞᱮᱫ ᱠᱚᱣᱟ᱾ ᱦᱟᱭ ᱨᱮ, ᱩᱱ ᱦᱤᱞᱳᱜ ᱫᱟᱠᱟ ᱦᱚᱸ ᱵᱟᱝ ᱫᱟᱠᱟᱭ ᱦᱩᱭᱩᱜ ᱛᱮ᱾ ᱦᱮᱸ, ᱟᱞᱚᱯᱮ ᱫᱟᱠᱟᱭᱟ ᱩᱱ ᱦᱤᱞᱳᱜ ᱫᱚ᱾ ᱞᱟᱦᱟ ᱦᱤᱞᱳᱜᱟᱜ ᱫᱟᱠᱟ ᱡᱚᱢ ᱯᱮ, ᱦᱮᱸ ᱥᱮ ᱵᱟᱝ? ᱟᱵᱚ ᱢᱟ ᱮᱭᱥᱮ ᱦᱚᱸ ᱦᱚᱲ ᱢᱟ ᱥᱮᱛᱟᱜ ᱱᱟᱥᱛᱟ ᱫᱚ ᱪᱮᱫ ᱵᱚᱱ ᱢᱮᱛᱟᱜᱼᱟ? ᱟᱞᱮ ᱥᱮᱫ, ᱟᱯᱮ ᱥᱮᱫ ᱫᱚ ᱚᱦᱚᱧ ᱢᱮᱱ ᱠᱮᱭᱟ, ᱟᱞᱮ ᱥᱮᱫ ᱫᱚ ᱱᱟᱥᱛᱟ ᱫᱚ ᱪᱮᱫ ᱞᱮ ᱢᱮᱛᱟᱜᱼᱟ? ᱵᱟᱥᱠᱮᱭᱟᱜ ᱞᱮ ᱢᱮᱛᱟᱜᱼᱟ᱾ ᱢᱮᱛᱟᱜ ᱜᱮᱭᱟ ᱯᱮ ᱵᱟᱥᱠᱮᱭᱟᱜ? ᱵᱟᱥᱠᱮᱭᱟᱜ ᱨᱮᱱᱟᱜ ᱢᱟᱱᱮ ᱫᱚ ᱪᱮᱫ ᱠᱟᱱᱟ ᱵᱟᱰᱟᱭ ᱯᱮ? ᱦᱚᱞᱟᱱᱟᱜ᱾ ᱵᱟᱥᱠᱮᱭᱟᱜ᱾ ᱟᱫᱚ ᱪᱤᱠᱟᱹᱭᱟᱢ? ᱢᱤᱫ ᱫᱤᱱ ᱡᱩᱫᱤ ᱯᱮ ᱫᱚᱢ ᱵᱟᱥᱠᱮᱭᱟᱜ ᱜᱮᱯᱮ ᱡᱚᱢ ᱞᱮᱠᱷᱟᱡ ᱪᱮᱫ ᱦᱩᱭᱩᱜᱼᱟ? ᱟᱨᱦᱚᱸ ᱱᱤᱛᱚᱜ ᱢᱟ ᱡᱟᱢᱟᱱᱟ ᱯᱷᱨᱤᱡᱽ ᱨᱮᱱᱟᱜ ᱡᱟᱢᱟᱱᱟ ᱠᱟᱱ, ᱦᱮᱸ? ᱢᱟ ᱤᱥᱤᱱ ᱠᱟᱜ ᱢᱮ ᱟᱨ ᱚᱱᱟᱨᱮ ᱵᱷᱚᱨᱟᱣ ᱠᱟᱜ ᱢᱮ, ᱮᱠᱮᱱ ᱚᱨ ᱛᱩᱫ ᱢᱮ, ᱞᱚᱞᱚᱭ ᱢᱮ ᱟᱨ ᱡᱚᱢ ᱢᱮ, ᱦᱮᱸ ᱥᱮ ᱵᱟᱝ? ᱤᱥᱚᱨ ᱡᱚᱛᱚ ᱠᱷᱚᱡ ᱞᱟᱦᱟ ᱮᱢᱟᱭ ᱯᱮ᱾ ᱢᱟᱱ ᱞᱮ ᱡᱩᱫᱤ ᱟᱯᱮ ᱴᱷᱮᱡ ᱯᱮᱲᱟ ᱤᱧ ᱦᱮᱡ ᱮᱱᱟ, ᱯᱮᱲᱟᱭᱤᱧᱟᱹ ᱥᱮ ᱯᱮ ᱵᱟᱝ? ᱯᱮᱲᱟᱭᱤᱧᱟᱹ ᱯᱮ? ᱳᱠᱮ, thank U. ᱥᱤᱢ ᱩᱛᱩ? ᱳᱠᱮ᱾ ᱟᱫᱚ ᱯᱮᱲᱟ ᱢᱟᱯᱮ ᱯᱮᱲᱟᱭᱤᱧ ᱜᱮ᱾ ᱛᱚᱵᱮᱧ ᱦᱮᱡ ᱮᱱᱟᱹᱧ, ᱫᱩᱲᱩᱵ ᱮᱱᱟᱹᱧ, ᱡᱚᱢ ᱞᱟᱹᱜᱤᱫ ᱯᱮ ᱫᱩᱲᱩᱵ ᱦᱚᱪᱚ ᱠᱟᱫᱤᱧᱟ᱾ ᱦᱮᱸ ᱢᱟ ᱯᱟᱥᱴᱚᱨ, ᱫᱩᱲᱩᱵ ᱢᱮ, ᱟᱞᱮ ᱞᱮ ᱡᱚᱢ ᱞᱮᱜᱮ, ᱥᱟᱨᱮᱡᱚᱜ ᱠᱷᱟᱱ ᱞᱮ ᱮᱢᱟᱢᱟ, ᱟᱨ ᱵᱟᱝᱠᱷᱟᱡ᱾ ᱟᱫᱚ ᱟᱯᱮ ᱨᱮᱱ ᱮᱰᱢᱤᱱᱤᱥᱴᱨᱮᱴᱚᱨ ᱤᱧ ᱢᱮᱛᱟᱭᱟ, "ᱢᱟᱥᱮ, ᱚᱠᱟᱨᱮᱢ ᱟᱹᱜᱩ ᱠᱤᱫᱤᱧᱟ ᱱᱚᱰᱮ ᱫᱚ?" ᱦᱟᱭ ᱨᱮ, ᱱᱩᱠᱩ ᱦᱚᱲ ᱢᱟ ᱟᱠᱚ ᱜᱮᱠᱚ ᱡᱚᱢ ᱞᱟᱦᱟᱭᱮᱫ, ᱟᱨ ᱤᱱᱟᱹ ᱛᱟᱭᱚᱢ ᱠᱚ ᱢᱮᱱᱫᱟ, "ᱯᱟᱥᱴᱚᱨ, ᱥᱟᱨᱮᱡ ᱞᱮᱱᱠᱷᱟᱱ ᱱᱟᱦᱟᱜ ᱞᱮ ᱮᱢᱟᱢᱟ᱾" ᱟᱨ ᱛᱤᱱᱟᱹᱜ ᱫᱚᱢ ᱪᱚ ᱩᱞᱤ ᱫᱟᱜ ᱢᱟᱧ ᱩᱫ ᱠᱮᱫ, ᱤᱧ ᱢᱟ ᱩᱞᱤ ᱫᱟᱜ ᱩᱫ ᱩᱫ ᱛᱮᱜᱮ ᱟᱫᱷᱟ ᱞᱟᱡ ᱢᱟ ᱵᱤᱭᱮᱱ ᱛᱤᱧ, ᱟᱫᱚ ᱪᱮᱫ ᱤᱧ ᱡᱚᱢᱟ? ᱟᱫᱚᱧ ᱟᱥᱚᱜ ᱠᱟᱱᱟ ᱟᱯᱮ ᱫᱚ ᱵᱟᱯᱮ ᱚᱱᱠᱟᱭᱟ, ᱦᱮᱸ ᱥᱮ ᱵᱟᱝ? ᱢᱮᱱᱠᱷᱟᱱ ᱛᱟᱠ ᱛᱟᱠ ᱨᱮ ᱤᱥᱚᱨ ᱵᱟᱵᱟ ᱵᱚᱱ ᱚᱱᱠᱟᱭᱮᱫᱮᱭᱟ ᱥᱮ ᱵᱟᱝ? ᱴᱷᱤᱠ ᱜᱮᱭᱟ ᱯᱨᱚᱵᱷᱩᱧ ᱠᱟᱹᱢᱤ ᱞᱟᱹᱜᱤᱧ, ᱠᱟᱹᱢᱤ ᱞᱟᱹᱜᱤᱧ, ᱠᱟᱹᱢᱤ ᱞᱟᱹᱜᱤᱧ, ᱥᱚᱢᱚᱭ ᱥᱟᱨᱮᱡᱚᱜ ᱠᱷᱟᱱ ᱫᱚ ᱮᱢᱟᱢᱟᱹᱧ᱾ ᱡᱤᱨᱟᱹᱜ ᱢᱟᱦᱟ ᱢᱟᱱᱟᱣ ᱫᱚ ᱟᱹᱰᱤ ᱛᱮᱫ ᱟᱹᱰᱤ ᱜᱟᱢᱵᱷᱤᱨ ᱜᱮᱭᱟ, ᱟᱹᱰᱤ ᱡᱟᱹᱨᱩᱲ ᱜᱮᱭᱟ᱾ ᱟᱢᱟᱜ ᱦᱚᱲᱢᱚ ᱞᱟᱹᱜᱤᱫ ᱡᱤᱨᱟᱹᱜ ᱟᱹᱰᱤ ᱡᱟᱹᱨᱩᱲ ᱜᱮᱭᱟ᱾ ᱤᱥᱚᱨ ᱵᱟᱵᱟᱭ ᱞᱟᱸᱜᱟᱭᱮᱱᱟ ᱚᱱᱟᱛᱮᱭ ᱡᱤᱨᱟᱹᱣ ᱞᱮᱱᱟ? ᱵᱟᱝ, ᱤᱥᱚᱨ ᱫᱚ ᱵᱟᱭ ᱞᱟᱸᱜᱟᱜᱼᱟ᱾ ᱢᱮᱱᱠᱷᱟᱱ ᱮᱱ ᱨᱮᱦᱚᱸ ᱩᱱᱤ ᱡᱤᱨᱟᱹᱣ ᱮᱱᱟ ᱟᱨ ᱢᱤᱫᱴᱮᱱ ᱱᱟᱢᱩᱱᱟᱭ ᱩᱫᱩᱜ ᱟᱫ ᱵᱚᱱᱟ᱾ ᱵᱟᱰᱟᱭᱟᱯᱮ ᱤᱥᱨᱟᱭᱮᱞ ᱠᱚ ᱵᱟᱠᱚ ᱡᱤᱨᱟᱹᱣ ᱞᱮᱱ ᱠᱟᱨᱚᱱ ᱛᱮ ᱪᱮᱫ ᱦᱩᱭ ᱞᱮᱱᱟ? ᱵᱟᱠᱚ ᱡᱤᱨᱟᱹᱣ ᱞᱮᱱ ᱠᱟᱨᱚᱱ ᱛᱮ ᱪᱮᱫ ᱦᱩᱭ ᱞᱮᱱᱟ? ᱮᱱᱛᱮ ᱤᱥᱨᱟᱭᱮᱞ ᱠᱚ ᱤᱥᱚᱨ ᱵᱟᱵᱟᱭ ᱢᱮᱛᱟᱫ ᱠᱚ ᱛᱟᱦᱮᱸ ᱠᱟᱱᱟ, 6 ᱵᱚᱪᱷᱚᱨ ᱫᱚ ᱪᱟᱥ ᱯᱮ ᱟᱯᱮᱭᱟᱜ ᱡᱩᱢᱤ ᱡᱟᱭᱜᱟ, ᱮᱭᱟᱭᱟᱜ ᱵᱚᱪᱷᱚᱨ ᱫᱚ ᱟᱞᱚᱯᱮ ᱪᱟᱥᱟ, ᱡᱤᱨᱟᱹᱣ ᱚᱪᱚᱣᱟᱜ ᱯᱮ ᱟᱯᱮᱭᱟᱜ ᱡᱩᱢᱤ ᱡᱟᱭᱜᱟ ᱠᱚᱦᱚᱸ᱾ ᱦᱮᱸ ᱥᱮ ᱵᱟᱝ? ᱢᱮᱱᱠᱷᱟᱱ ᱩᱱᱠᱩ ᱫᱚ 490 ᱵᱚᱪᱷᱚᱨ, 490 ᱵᱚᱪᱷᱚᱨ ᱫᱷᱟᱹᱵᱤᱡ ᱵᱟᱠᱚ ᱢᱟᱱᱟᱣ ᱞᱮᱫᱟ ᱡᱤᱨᱟᱹᱜ ᱵᱚᱪᱷᱚᱨ᱾ ᱟᱨ ᱚᱱᱟ ᱤᱭᱟᱹᱛᱮ ᱡᱤᱨᱢᱮᱭᱟ ᱱᱟᱵᱤ ᱨᱮᱱᱟᱝ ᱯᱩᱛᱷᱤ ᱨᱮᱵᱚᱱ ᱯᱟᱲᱦᱟᱣ ᱞᱮᱠᱷᱟᱱ, ᱤᱧ ᱴᱷᱮᱱ ᱥᱚᱢᱚᱭ ᱵᱟᱹᱱᱩᱜᱼᱟ, ᱡᱚᱛᱚ ᱡᱤᱱᱤᱥ ᱵᱟᱹᱧ ᱩᱫᱩᱜ ᱫᱟᱲᱮᱭᱟᱵᱚᱱᱟ, ᱢᱮᱱᱠᱷᱟᱱ ᱡᱤᱨᱢᱮᱭᱟ ᱱᱟᱵᱤ ᱨᱮᱭᱟᱜ ᱯᱩᱛᱷᱤ ᱨᱮᱵᱚᱱ ᱧᱮᱞ ᱞᱮᱠᱷᱟᱱ, 70 ᱵᱚᱪᱷᱚᱨ ᱞᱟᱹᱜᱤᱫ ᱩᱱᱤ ᱫᱚ ᱩᱱᱠᱩ ᱵᱟᱸᱫᱷᱩᱣᱟᱭ ᱨᱮᱭ ᱠᱩᱞ ᱠᱮᱫ ᱠᱚᱣᱟ᱾ ᱟᱨ ᱱᱚᱣᱟ ᱢᱮᱱ ᱠᱟᱛᱮᱭ ᱠᱩᱞ ᱠᱮᱫ ᱠᱚᱣᱟ, ᱡᱮᱢᱚᱱ ᱩᱱᱠᱩᱣᱟᱜ ᱡᱩᱢᱤ ᱪᱤᱠᱟᱹᱜ? ᱡᱤᱨᱟᱹᱜ᱾ ᱟᱨ ᱢᱟᱱᱣᱟ ᱠᱚ ᱛᱮᱦᱮᱧ ᱵᱟᱠᱚ ᱡᱤᱨᱟᱹᱜ ᱠᱟᱱ ᱠᱟᱨᱚᱱ ᱛᱮᱜᱮ ᱡᱟᱹᱥᱛᱤ ᱩᱢᱮᱨ ᱫᱷᱟᱹᱵᱤᱡ ᱡᱤᱣᱮᱫ ᱵᱟᱹᱱᱩᱜ ᱠᱚᱣᱟ᱾ ᱦᱮᱸ, ᱪᱮᱫ ᱞᱮᱠᱟ ᱱᱩᱠᱩ ᱤᱥᱨᱟᱭᱮᱞ ᱠᱚ ᱵᱟᱠᱚ ᱡᱤᱨᱟᱹᱣ ᱞᱮᱱᱟ, 70 ᱵᱚᱪᱷᱚᱨ ᱤᱠᱟᱴᱴᱷᱟ ᱢᱤᱫ ᱫᱚᱢ ᱨᱮ ᱩᱱᱤ 70 ᱵᱚᱪᱷᱚᱨᱮ ᱠᱚᱭ ᱠᱮᱫ ᱠᱚᱣᱟ, "ᱫᱩ ᱪᱟᱞᱟᱜ ᱯᱮ, ᱵᱟᱸᱫᱷᱩᱣᱟᱭ ᱨᱮ ᱪᱟᱞᱟᱜ ᱯᱮ, ᱱᱚᱣᱟ ᱡᱩᱢᱤ ᱠᱚᱫᱚ ᱡᱮᱢᱚᱱ ᱪᱤᱠᱟᱹᱜ, ᱟᱨᱟᱢᱮ ᱧᱟᱢ᱾" ᱟᱢ ᱡᱩᱫᱤ ᱡᱤᱨᱟᱹᱜ ᱢᱟᱦᱟ ᱵᱟᱢ ᱢᱟᱱᱟᱣ, ᱦᱩᱭ ᱫᱟᱲᱮᱭᱟᱜᱼᱟ ᱯᱟᱥᱮᱡ ᱥᱚᱢᱚᱭ ᱠᱷᱚᱱ ᱛᱷᱚᱲᱟ ᱞᱟᱦᱟ ᱨᱮᱜᱮ ᱤᱥᱚᱨ ᱵᱟᱵᱟ ᱟᱡ ᱴᱷᱮᱱ ᱦᱚᱦᱚ ᱟᱢᱟ, "ᱦᱟᱹᱴ, ᱫᱷᱟᱹᱨᱛᱤ ᱨᱮᱢᱟ ᱵᱟᱢ ᱡᱤᱨᱟᱹᱜ ᱠᱟᱱ, ᱦᱤᱡᱩᱜ ᱢᱮ ᱥᱮᱨᱢᱟ ᱨᱮ, ᱚᱸᱰᱮ ᱡᱤᱨᱟᱹᱜ ᱢᱮ᱾" ᱦᱮᱸ ᱥᱮ ᱵᱟᱝ? ᱛᱤᱱᱟᱹᱜ ᱦᱚᱲ ᱩᱥᱟᱹᱨᱟ ᱪᱟᱞᱟᱜ ᱯᱮ ᱢᱮᱱ ᱮᱫᱟ ᱦᱟᱸᱰᱮ ᱡᱤᱨᱟᱹᱜ ᱞᱟᱹᱜᱤᱫ? ᱤᱧ ᱫᱚ ᱵᱟᱝ᱾ ᱤᱧ ᱫᱚ ᱱᱚᱣᱟ ᱫᱷᱟᱹᱨᱛᱤ ᱨᱮ ᱟᱨ ᱛᱷᱚᱲᱟ ᱫᱤᱱ ᱧᱚᱜ ᱛᱟᱦᱮᱱᱤᱧ ᱢᱮᱱ ᱮᱫᱟ᱾ ᱤᱧ ᱫᱚᱧ ᱢᱮᱱᱟ, 101 ᱵᱚᱪᱷᱚᱨᱤᱧ ᱛᱟᱦᱮᱱ ᱠᱷᱟᱡ ᱡᱤᱣᱮᱫ ᱟᱹᱰᱤ ᱟᱸᱴᱤᱧ ᱠᱩᱥᱤ ᱟᱨᱤᱧ ᱨᱟᱹᱥᱠᱟᱹ᱾ ᱛᱚᱵᱮ ᱯᱟᱹᱦᱤᱞ ᱡᱤᱱᱤᱥ, ᱡᱚᱛᱚ ᱠᱷᱚᱱ ᱯᱟᱹᱦᱤᱞ ᱡᱤᱱᱤᱥ ᱪᱮᱫ? ᱤᱥᱚᱨ ᱵᱚᱱ ᱢᱟᱱᱚᱛᱮᱭᱟ, ᱤᱥᱚᱨ ᱨᱮᱵᱚᱱ ᱯᱟᱹᱛᱭᱟᱹᱜᱼᱟ᱾ ᱟᱨ ᱟᱵᱚᱣᱟᱜ ᱯᱟᱹᱛᱭᱟᱹᱣ ᱪᱮᱫ ᱞᱮᱠᱟ ᱵᱚᱱ ᱥᱚᱫᱚᱨᱟ? ᱡᱤᱨᱟᱹᱣ ᱢᱟᱦᱟ ᱩᱱᱤᱭᱟᱜ ᱚᱲᱟᱜ ᱨᱮᱵᱚᱱ ᱦᱤᱡᱩᱜᱼᱟ᱾ ᱡᱤᱨᱟᱹᱣ ᱢᱟᱦᱟ ᱫᱚᱵᱚᱱ ᱡᱤᱨᱟᱹᱜᱼᱟ᱾ ᱦᱟᱭ ᱨᱮ, ᱵᱟᱹᱧ ᱠᱟᱹᱢᱤ ᱞᱮᱠᱷᱟᱡ ᱪᱮᱫ ᱤᱧ ᱡᱚᱢᱟ? ᱟᱢᱟᱜ ᱠᱟᱹᱢᱤ ᱨᱮᱢ ᱯᱟᱹᱛᱭᱟᱹᱜ ᱠᱟᱱᱟ ᱥᱮ ᱤᱥᱚᱨ ᱨᱮᱢ ᱯᱟᱹᱛᱭᱟᱹᱜ ᱠᱟᱱᱟ? ᱟᱹᱰᱤ ᱟᱭᱢᱟ ᱥᱚᱢᱚᱭ ᱫᱚ ᱟᱵᱚᱣᱟᱜ ᱠᱟᱹᱢᱤ ᱨᱮᱵᱚᱱ ᱯᱟᱹᱛᱭᱟᱹᱜᱼᱟ᱾ ᱟᱹᱰᱤ ᱟᱭᱢᱟ ᱥᱚᱢᱚᱭ ᱫᱚ ᱟᱵᱚ ᱵᱚᱱ ᱦᱩᱫᱤᱥᱟ, ᱤᱧ ᱫᱚ ᱤᱥᱚᱨ ᱵᱟᱵᱟ ᱫᱚ ᱵᱟᱭ ᱠᱩᱞᱟᱹᱣ ᱟᱨᱮ ᱟᱱᱴᱟᱣ ᱫᱟᱲᱮᱭᱟᱹᱧᱟ᱾ ᱢᱮᱱᱠᱷᱟᱱ ᱯᱨᱚᱵᱷᱩ ᱡᱤᱥᱩ ᱢᱟᱹᱥᱤ ᱢᱮᱱ ᱮᱫᱟ, ᱩᱱᱠᱩ ᱪᱮᱬᱮ ᱠᱚ ᱧᱮᱞ ᱠᱚᱯᱮ, ᱵᱟᱝ ᱫᱚ ᱩᱱᱠᱩ ᱫᱚᱠᱚ ᱨᱚᱦᱚᱭ, ᱵᱟᱝ ᱫᱚᱠᱚ ᱤᱨ, ᱮᱱ ᱨᱮᱦᱚᱸ ᱤᱥᱚᱨ ᱵᱟᱵᱟ ᱩᱱᱠᱩᱭ ᱡᱚᱢ ᱦᱚᱪᱚᱭᱮᱫ ᱠᱚᱣᱟ᱾ ᱟᱨ ᱟᱯᱮ ᱫᱚ ᱛᱤᱱᱟᱹᱜ ᱫᱟᱢᱟᱱ ᱟᱯᱮ? ᱟᱵᱚ ᱢᱟ ᱩᱱᱠᱩ ᱠᱷᱚᱱ ᱟᱨᱦᱚᱸ ᱵᱚᱱ ᱫᱟᱢᱟᱱ ᱜᱮ᱾ ᱛᱚᱵᱮ ᱯᱟᱹᱦᱤᱞᱟᱜ ᱡᱤᱱᱤᱥ ᱫᱚ ᱪᱮᱫ ᱪᱮᱠᱟ ᱦᱩᱭᱩᱜ ᱛᱟᱵᱚᱱᱟ? ᱟᱵᱚ ᱟᱵᱚᱣᱟᱜ ᱯᱟᱹᱛᱭᱟᱹᱣ ᱥᱚᱫᱚᱨ ᱞᱟᱹᱜᱤᱫ, ᱱᱚᱣᱟ ᱯᱟᱹᱛᱭᱟᱹᱣ ᱥᱚᱫᱚᱨ ᱞᱟᱹᱜᱤᱫ ᱡᱮ, ᱯᱨᱚᱵᱷᱩ, ᱟᱞᱮ ᱫᱚ ᱟᱢ ᱨᱮ ᱯᱟᱹᱛᱭᱟᱹᱣ ᱢᱮᱱᱟᱜ ᱛᱟᱞᱮᱭᱟ᱾ ᱯᱨᱚᱵᱷᱩ, ᱟᱢ ᱵᱮᱜᱚᱨ ᱫᱚ ᱟᱞᱮ ᱫᱚ ᱪᱮᱫ ᱦᱚᱸ ᱵᱟᱞᱮ ᱪᱮᱠᱟ ᱫᱟᱲᱮᱭᱟᱜᱼᱟ᱾ ᱮ ᱯᱨᱚᱵᱷᱩ, ᱟᱢ ᱡᱩᱫᱤ ᱵᱟᱢ ᱵᱷᱚᱨ ᱟᱞᱮ, ᱟᱞᱮ ᱫᱚ ᱡᱟᱦᱟᱸ ᱛᱤᱱᱟᱹᱜ ᱜᱮᱞᱮ ᱠᱷᱟᱴᱟᱜ, ᱚᱱᱟ ᱠᱷᱟᱴᱟᱜ ᱨᱮᱭᱟᱜ ᱵᱷᱚᱨ ᱫᱚ ᱟᱞᱮ ᱫᱚ, ᱠᱩᱲᱟᱹᱭ ᱫᱚ ᱟᱞᱮ ᱫᱚ ᱟᱢ ᱵᱟᱢ ᱮᱢᱟ ᱞᱮ ᱠᱷᱟᱱ ᱫᱚ ᱵᱟᱞᱮ ᱧᱟᱢᱟ᱾ ᱱᱚᱣᱟ ᱨᱚᱲ ᱥᱚᱫᱚᱨ ᱞᱟᱹᱜᱤᱫ ᱪᱮᱫ ᱪᱮᱠᱟ ᱦᱩᱭᱩᱜᱼᱟ? ᱡᱤᱨᱟᱹᱜ ᱦᱩᱭᱩᱜ ᱛᱟᱵᱚᱱᱟ᱾ ᱟᱨ ᱚᱱᱟ ᱡᱤᱨᱟᱹᱜ ᱢᱟᱦᱟ ᱦᱤᱞᱳᱜ ᱤᱥᱚᱨᱟᱜ ᱚᱲᱟᱜ ᱨᱮᱵᱚᱱ ᱦᱤᱡᱩᱜᱼᱟ ᱟᱨ ᱩᱱᱤ ᱵᱚᱱ ᱫᱮᱵᱟ ᱟᱨ ᱵᱚᱱ ᱥᱮᱵᱟᱣᱟᱭᱟ᱾ ᱜᱚᱲᱚ ᱜᱚᱯᱚᱲᱚᱜ ᱟᱵᱚᱱ᱾ ᱩᱱ ᱦᱤᱞᱳᱜ ᱵᱚᱱ ᱟᱵᱚ ᱛᱟᱞᱟᱨᱮ ᱦᱮᱞᱢᱮᱞ ᱡᱮᱢᱚᱱ ᱵᱚᱱ ᱦᱩᱭᱩᱜ᱾ ᱤᱧ ᱴᱷᱮᱱ ᱥᱚᱢᱚᱭ ᱵᱟᱹᱱᱩᱜᱼᱟ, ᱵᱟᱝᱠᱷᱟᱡ ᱫᱚ ᱟᱹᱰᱤ ᱩᱛᱟᱹᱨ ᱡᱤᱱᱤᱥ ᱵᱟᱭᱵᱮᱞ ᱨᱮ ᱚᱞ ᱟᱠᱟᱱᱟ, ᱚᱠᱟ ᱦᱮᱞᱢᱮᱞ ᱪᱮᱫᱟᱜ ᱦᱩᱭᱩᱜ ᱡᱟᱹᱨᱩᱲᱟ, ᱪᱮᱫᱟᱜ ᱟᱵᱚ ᱡᱟᱨᱣᱟᱜ ᱡᱟᱹᱨᱩᱲ ᱛᱟᱵᱚᱱᱟ, ᱚᱱᱟ ᱠᱚ ᱡᱚᱛᱚ ᱡᱤᱱᱤᱥ ᱥᱚᱥᱛᱚᱨ ᱨᱮ ᱚᱞ ᱟᱠᱟᱱᱟ᱾ ᱡᱤᱨᱟᱹᱜ ᱢᱟᱦᱟ ᱦᱤᱞᱳᱜ ᱫᱚ ᱯᱟᱥᱮᱡ ᱵᱟᱭᱵᱮᱞ ᱯᱟᱲᱦᱟᱣ ᱦᱩᱭᱩᱜ ᱛᱟᱵᱚᱱ᱾ ᱨᱳᱡᱽ ᱦᱤᱞᱳᱜ ᱜᱮ ᱯᱟᱲᱦᱟᱣ, ᱢᱮᱱᱠᱷᱟᱱ ᱡᱤᱨᱟᱹᱜ ᱢᱟᱦᱟ ᱦᱤᱞᱳᱜ ᱫᱚ ᱡᱮᱢᱚᱱ ᱟᱨᱦᱚᱸ ᱵᱟᱹᱲᱛᱤ ᱜᱮᱵᱚᱱ ᱯᱟᱲᱦᱟᱣ᱾ ᱛᱚ ᱯᱟᱹᱦᱤᱞᱟᱜ ᱡᱤᱱᱤᱥ ᱪᱮᱫ ᱵᱚᱱ ᱧᱮᱞ ᱠᱮᱫᱟ ᱱᱚᱰᱮ? ᱡᱤᱨᱟᱹᱜ ᱢᱟᱦᱟ ᱵᱟᱵᱚᱛ ᱵᱚᱱ ᱧᱮᱞ ᱠᱮᱫᱟ᱾ ᱫᱚᱥᱟᱨᱟᱜ ᱡᱤᱱᱤᱥ, ᱨᱮᱰᱤ? ᱫᱚᱥᱟᱨᱟᱜ ᱡᱤᱱᱤᱥ, ᱡᱤᱨᱟᱹᱜ ᱢᱟᱦᱟ ᱵᱚᱱ ᱫᱤᱥᱟᱹᱭᱟ᱾ ᱫᱤᱥᱟᱹᱭ ᱢᱟᱱᱮ ᱚᱱᱟ ᱫᱤᱥᱟᱹ ᱫᱚ ᱵᱟᱝ, ᱦᱮᱸ, ᱫᱤᱥᱟᱹᱭᱮᱫ ᱠᱟᱱ ᱜᱤᱭᱟᱹᱧ ᱡᱤᱨᱟᱹᱜ ᱢᱟᱦᱟ, ᱵᱟᱝ, ᱚᱱᱠᱟ ᱫᱚ ᱵᱟᱝ᱾ ᱫᱤᱥᱟᱹ ᱢᱟᱱᱮ ᱫᱚ ᱨᱳᱵᱵᱟᱨ ᱦᱤᱞᱳᱜ ᱫᱚ ᱚᱠᱟ ᱨᱮᱵᱚᱱ ᱛᱟᱦᱮᱱᱟ? ᱜᱤᱨᱡᱟᱹ ᱨᱮᱵᱚᱱ ᱛᱟᱦᱮᱱᱟ᱾ ᱨᱳᱵᱵᱟᱨ ᱦᱤᱞᱳᱜ ᱫᱚ ᱫᱟᱠᱟ ᱩᱛᱩ ᱦᱚᱸ ᱵᱟᱝ, ᱚᱦᱚᱧ ᱢᱮᱱ ᱠᱮᱭᱟ᱾ ᱫᱟᱠᱟ ᱩᱛᱩ ᱡᱩᱫᱤ ᱤᱥᱚᱨ ᱚᱲᱟᱜ ᱨᱮ ᱦᱤᱡᱩᱜ ᱞᱟᱹᱜᱤᱫ ᱮ ᱟᱠᱚᱴᱮᱫ ᱢᱮ, ᱟᱞᱚᱢ ᱫᱟᱠᱟ ᱩᱛᱩᱭᱟ᱾ ᱢᱤᱫ ᱫᱤᱱ ᱵᱟᱢ ᱡᱚᱢ ᱞᱮᱠᱷᱟᱱ ᱵᱟᱢ ᱜᱚᱡᱚᱜᱼᱟ᱾ ᱚᱱᱟ ᱫᱚ ᱟᱯᱮ ᱴᱷᱮᱡ ᱜᱤᱧ ᱫᱚᱦᱚ ᱠᱟᱜ ᱠᱟᱱᱟ᱾ ᱫᱟᱠᱟᱭᱟᱯᱮ ᱥᱮ ᱵᱟᱯᱮ ᱫᱟᱠᱟᱭᱟ, ᱢᱮᱱᱠᱷᱟᱱ ᱡᱤᱨᱟᱹᱜ ᱢᱟᱦᱟ ᱨᱮ ᱡᱤᱨᱟᱹᱣ ᱠᱟᱛᱮ ᱤᱥᱚᱨᱟᱜ ᱚᱲᱟᱜ ᱨᱮ ᱦᱤᱡᱩᱜ ᱯᱮ, ᱤᱥᱚᱨ ᱫᱮᱵᱟ ᱥᱮᱵᱟᱣᱟᱭᱟ ᱵᱚᱱ᱾ ᱱᱚᱝᱠᱟ ᱫᱚ ᱵᱟᱝ ᱫᱷᱟᱣᱲᱟ ᱫᱟᱹᱲᱤᱢ ᱦᱮᱡ ᱮᱱᱟ, ᱦᱮᱸ, ᱜᱤᱨᱡᱟᱹ ᱮᱦᱚᱵ ᱟᱠᱟᱱᱟ ᱟᱨ ᱤᱱᱟᱹ ᱛᱟᱭᱚᱢ ᱵᱤᱪ ᱨᱮᱢ ᱦᱮᱡ ᱮᱱᱟ, ᱟᱢᱟᱜ ᱦᱟᱹᱡᱨᱤ ᱩᱫᱩᱜ ᱞᱮᱠᱟ ᱟᱨᱦᱚᱸᱢ ᱪᱟᱞᱟᱣ ᱨᱩᱣᱟᱹᱲ ᱮᱱᱟ, ᱚᱱᱠᱟ ᱫᱚ ᱵᱟᱝ᱾ ᱛᱤᱱᱟᱹᱜ ᱱᱚᱰᱮ ᱮᱠᱮᱱ ᱦᱟᱹᱡᱨᱤ ᱞᱟᱹᱜᱤᱫ ᱥᱠᱩᱞ ᱯᱮ ᱪᱟᱞᱟᱣ ᱞᱮᱱ ᱟᱨ ᱯᱮ ᱯᱟᱥ ᱮᱱ? ᱦᱮᱸ, ᱚᱱᱠᱟ ᱦᱩᱭ ᱠᱟᱱᱟ? ᱮᱠᱮᱱ ᱦᱟᱹᱡᱨᱤ ᱞᱟᱹᱜᱤᱫ ᱮᱢ ᱪᱟᱞᱟᱣ ᱮᱱᱟ ᱥᱠᱩᱞ, ᱦᱮᱸ, ᱟᱢᱟᱜ ᱨᱳᱞ ᱱᱚᱢᱵᱚᱨ ᱥᱮ ᱟᱢᱟᱜ ᱧᱩᱛᱩᱢ ᱦᱚᱦᱚ ᱠᱮᱫ, "ᱯᱨᱮᱡᱮᱱᱴ ᱥᱟᱨ", ᱦᱮᱸ, ᱴᱷᱤᱠ ᱜᱮᱭᱟ, ᱟᱨ ᱯᱟᱲᱦᱟᱣ ᱫᱚ ᱟᱞᱚᱢ ᱯᱟᱲᱦᱟᱜᱼᱟ᱾ ᱯᱟᱥᱚᱜ ᱟᱢ? ᱮᱠᱮᱱ ᱦᱟᱹᱡᱨᱤ ᱛᱮᱢ ᱯᱟᱥᱚᱜᱼᱟ? ᱵᱟᱝ᱾ ᱮᱠᱮᱱ ᱦᱟᱹᱡᱨᱤ ᱞᱟᱹᱜᱤᱫ ᱫᱚ ᱵᱟᱵᱚᱱ ᱦᱤᱡᱩᱜᱼᱟ, ᱤᱥᱚᱨ ᱥᱟᱨᱦᱟᱣᱮ ᱞᱟᱹᱜᱤᱫ ᱵᱚᱱ ᱦᱤᱡᱩᱜᱼᱟ᱾ ᱯᱩᱨᱟᱹ ᱢᱚᱱᱮ ᱚᱱᱛᱚᱨᱟᱱ ᱛᱮᱵᱚᱱ ᱦᱤᱡᱩᱜᱼᱟ, ᱤᱥᱚᱨ ᱨᱮᱵᱚᱱ ᱡᱤᱢᱟᱹᱜᱼᱟ, ᱤᱥᱚᱨ ᱨᱮ ᱴᱮᱦᱟᱰᱚᱜ ᱵᱚᱱ ᱪᱮᱫᱟ᱾ ᱟᱨ ᱡᱟᱦᱟᱸ ᱛᱤᱱ ᱦᱤᱞᱳᱜ ᱤᱥᱚᱨ ᱨᱮ ᱴᱮᱦᱟᱰᱚᱜ ᱵᱚᱱ ᱪᱮᱫ ᱠᱮᱫ, ᱩᱱ ᱦᱤᱞᱳᱜ ᱤᱥᱚᱨ ᱵᱟᱵᱟ ᱫᱚ ᱱᱩᱱᱟᱹᱜ ᱪᱚᱴ ᱛᱮ ᱩᱰᱟᱹᱣ ᱵᱚᱱᱟ, ᱵᱩᱡᱽ ᱦᱚᱸ ᱵᱟᱢ ᱵᱩᱡᱽ ᱫᱟᱲᱮᱭᱟᱜᱼᱟ᱾ ᱦᱟᱞᱮᱞᱩᱭᱟ᱾ ᱟᱢᱟᱜ ᱫᱟᱲᱮ ᱛᱮᱫᱚ ᱛᱤᱱᱟᱹᱜ ᱪᱚᱴ ᱛᱮᱢ ᱩᱰᱟᱹᱣ ᱫᱟᱲᱮᱭᱟᱜᱼᱟ, ᱢᱮᱱᱠᱷᱟᱱ ᱤᱥᱚᱨᱟᱜ ᱫᱟᱲᱮ ᱛᱮᱫᱚ ᱮᱠᱫᱚᱢ ᱟᱹᱰᱤ ᱪᱮᱛᱟᱱᱮᱢ ᱩᱰᱟᱹᱣ ᱫᱟᱲᱮᱭᱟᱜᱼᱟ᱾ ᱢᱮᱱᱫᱟ, "ᱵᱚᱦᱚᱜ ᱤᱧ ᱵᱮᱱᱟᱣ ᱢᱮᱭᱟ, ᱪᱟᱰᱵᱚᱞ ᱫᱚ ᱵᱟᱹᱧ ᱵᱮᱱᱟᱣ ᱢᱮᱭᱟ᱾" ᱟᱨ ᱵᱚᱱ ᱵᱟᱰᱟᱭ ᱜᱮᱭᱟ, ᱤᱥᱚᱨ ᱟᱡ ᱨᱮᱱ ᱦᱚᱲ ᱠᱚ ᱛᱤᱱᱟᱹᱜ ᱮ ᱵᱷᱚᱨ ᱟᱠᱟᱫ ᱠᱚᱣᱟ᱾ ᱛᱮᱦᱮᱧ ᱡᱩᱫᱤ ᱯᱩᱨᱟᱹ ᱫᱩᱱᱤᱭᱟᱹ ᱨᱮᱵᱚᱱ ᱧᱮᱞ ᱞᱮᱠᱷᱟᱱ, ᱡᱚᱛᱚ ᱠᱷᱚᱡ ᱠᱤᱥᱟᱹᱬ ᱦᱚᱲ ᱠᱚ ᱚᱠᱚᱭ ᱠᱟᱱᱟ ᱯᱮ ᱵᱟᱰᱟᱭᱟ? ᱜᱩᱜᱩᱞ ᱨᱮ ᱧᱮᱞ ᱛᱟᱵᱚᱱ ᱯᱮ, ᱡᱟᱹᱦᱩᱫᱤ ᱦᱚᱲ ᱠᱟᱱᱟ ᱠᱚ, ᱤᱥᱨᱟᱭᱮᱞ ᱦᱚᱲ ᱠᱟᱱᱟ ᱠᱚ᱾ ᱦᱟᱞᱟᱝᱠᱤ ᱤᱥᱨᱟᱭᱮᱞ ᱠᱚ ᱵᱟᱵᱟᱧᱪᱟᱣᱤᱡ ᱵᱟᱠᱚ ᱟᱸᱜᱚᱪ ᱟᱠᱟᱫᱮᱭᱟ, ᱢᱮᱱᱠᱷᱟᱱ ᱤᱥᱚᱨ ᱟᱡ ᱚᱠᱟᱭ ᱜᱚᱜ ᱟᱫ ᱠᱚ ᱛᱟᱦᱮᱸ ᱠᱟᱱ, ᱡᱮᱧ ᱵᱷᱚᱨᱟᱱ ᱡᱟᱹᱛᱤᱧ ᱵᱮᱱᱟᱣ ᱯᱮᱭᱟ᱾ ᱟᱨ ᱛᱮᱦᱮᱧ ᱡᱩᱫᱤ ᱵᱚᱱ ᱧᱮᱞ ᱞᱮᱠᱷᱟᱡ, ᱯᱩᱨᱟᱹ ᱫᱩᱱᱤᱭᱟᱹ ᱨᱮ ᱡᱚᱛᱚ ᱠᱷᱚᱡ ᱠᱤᱥᱟᱹᱬ ᱦᱚᱲ ᱫᱚ ᱡᱟᱹᱦᱩᱫᱤ ᱦᱚᱲ ᱠᱟᱱᱟ ᱠᱚ᱾ ᱦᱟᱞᱟᱝᱠᱤ ᱛᱮᱦᱮᱧ ᱩᱱᱠᱩ ᱤᱥᱚᱨ ᱵᱟᱠᱚ ᱵᱟᱰᱟᱭ ᱟᱠᱟᱫᱮᱭᱟ, ᱢᱮᱱᱠᱷᱟᱱ ᱤᱥᱚᱨ ᱚᱠᱟᱭ ᱵᱷᱚᱨᱮ ᱮᱢᱟᱫ ᱠᱚ ᱛᱟᱦᱮᱸᱫ, ᱚᱱᱟ ᱫᱚ ᱱᱤᱛ ᱦᱚᱸ ᱩᱱᱠᱩᱣᱟᱜ ᱡᱤᱵᱚᱱ ᱨᱮ ᱧᱮᱞᱚᱜ ᱠᱟᱱᱟ᱾ ᱟᱵᱚ ᱡᱮᱢᱚᱱ ᱵᱷᱚᱨᱟᱱ ᱡᱟᱹᱛ ᱡᱮᱢᱚᱱ ᱵᱚᱱ ᱦᱩᱭᱩᱜ᱾ ᱟᱨ ᱫᱚᱥᱟᱨᱟᱜ ᱢᱤᱫᱴᱮᱡ ᱢᱮᱱ ᱠᱟᱛᱮᱧ ᱢᱩᱪᱟᱹᱫ ᱛᱟᱵᱚᱱᱟ᱾ ᱫᱚᱥᱟᱨᱟᱜ ᱫᱚ ᱮᱢᱚᱜ᱾ ᱥᱚᱢᱚᱭ ᱢᱤᱫᱴᱮᱡ ᱵᱚᱱ ᱮᱢ, ᱟᱨ ᱫᱚᱥᱟᱨᱟᱜ ᱟᱵᱚᱣᱟᱜ ᱯᱚᱭᱥᱟ, ᱴᱟᱠᱟ, ᱫᱷᱚᱱ, ᱟᱵᱚᱣᱟᱜ ᱫᱷᱚᱱ ᱡᱮᱢᱚᱱ ᱵᱚᱱ ᱮᱢ᱾ ᱵᱟᱰᱟᱭᱟᱯᱮ, ᱥᱚᱭᱛᱟᱱ ᱫᱚ ᱤᱥᱚᱨ ᱨᱮᱱ ᱟᱹᱰᱤ ᱢᱟᱨᱟᱝ ᱠᱚᱢᱯᱤᱴᱤᱴᱚᱨ ᱫᱚᱭ ᱵᱟᱝ ᱠᱟᱱᱟ ᱟᱵᱚ ᱢᱟᱱᱣᱟ ᱞᱟᱹᱜᱤᱫ᱾ ᱠᱚᱢᱯᱤᱴᱤᱴᱚᱨ ᱫᱚ ᱪᱮᱫ ᱤᱧ ᱢᱮᱱ ᱠᱮᱭᱟ? ᱚᱦᱚᱧ ᱢᱮᱱ ᱠᱮᱭᱟ, ᱤᱝᱞᱤᱥ ᱥᱚᱵᱫᱚ ᱠᱟᱱᱟ ᱠᱚᱢᱯᱤᱴᱤᱴᱚᱨ, ᱢᱚᱛᱞᱚᱵ ᱵᱚᱞᱮ ᱤᱥᱚᱨ, let me put it this way, ᱡᱤᱥᱩ ᱢᱟᱹᱥᱤ ᱪᱮᱫ ᱮ ᱢᱮᱱ ᱠᱮᱫᱟ? ᱤᱥᱚᱨ ᱟᱨ ᱫᱷᱚᱱ ᱵᱟᱱᱟᱨ ᱫᱚ ᱵᱟᱢ ᱥᱮᱵᱟ ᱫᱟᱲᱮᱭᱟᱜᱼᱟ᱾ ᱤᱥᱥᱚᱨ ᱟᱨ ᱫᱷᱚᱱ ᱵᱟᱱᱟᱨ ᱫᱚ ᱵᱟᱢ ᱥᱮᱵᱟ ᱫᱟᱲᱮᱭᱟᱠᱤᱱᱟ᱾ ᱢᱮᱱ ᱨᱮᱱᱟᱜ ᱢᱟᱱᱮ ᱫᱚ ᱱᱚᱣᱟ ᱠᱟᱱᱟ ᱡᱮ ᱟᱹᱰᱤ ᱟᱭᱢᱟ ᱥᱚᱢᱚᱭ ᱢᱟᱱᱣᱟ ᱡᱤᱵᱚᱱ ᱠᱷᱚᱱ ᱤᱥᱥᱚᱨ ᱨᱮ ᱚᱪᱚᱜᱚᱜ, ᱚᱱᱟ ᱨᱮᱫᱚ ᱥᱚᱭᱛᱟᱱ ᱠᱷᱚᱱ ᱦᱚᱸ ᱵᱟᱹᱲᱛᱤ ᱚᱠᱚᱭᱟᱜ ᱠᱟᱹᱢᱤ ᱢᱮᱱᱟᱜᱼᱟ? ᱫᱷᱚᱱᱟᱜ ᱠᱟᱹᱢᱤ ᱢᱮᱱᱟᱜᱼᱟ᱾ ᱟᱨ ᱵᱟᱭᱵᱮᱞ ᱪᱮᱫ ᱮ ᱢᱮᱱ ᱮᱫᱟ? ᱵᱟᱭᱵᱮᱞ ᱮ ᱢᱮᱱ ᱮᱫᱟ, ᱟᱵᱚ ᱡᱮᱢᱚᱱ ᱤᱥᱥᱚᱨ ᱮᱢᱟᱭ ᱵᱚᱱ ᱪᱮᱫ᱾ ᱫᱮᱞᱟ ᱵᱚᱱ ᱢᱤᱫᱴᱮᱱ ᱡᱟᱭᱜᱟ ᱨᱮᱧ ᱤᱫᱤ ᱵᱚᱱᱟ᱾ ᱱᱚᱣᱟ ᱫᱚ ᱦᱩᱭᱩᱜ ᱠᱟᱱᱟ ᱫᱚᱥᱟᱨ ᱠᱚᱨᱤᱱᱛᱷᱤ ᱠᱚ, ᱚᱱᱟ ᱨᱮᱱᱟᱝ 8 ᱦᱟᱹᱴᱤᱧ, ᱥᱚᱨᱤ, 9 ᱦᱟᱹᱴᱤᱧ, ᱚᱱᱟ ᱨᱮᱱᱟᱝ 6 ᱠᱟᱹᱞᱤ᱾ ᱡᱟᱦᱟᱸᱭ ᱴᱷᱮᱱ ᱵᱟᱭᱵᱮᱞ ᱢᱮᱱᱟᱜ ᱛᱟᱯᱮ, ᱢᱟᱥᱮ ᱯᱟᱲᱦᱟᱣ ᱛᱟᱵᱚᱱ ᱯᱮ᱾ ᱫᱚᱥᱟᱨ ᱠᱚᱨᱤᱱᱛᱷᱤ ᱠᱚ 9 ᱦᱟᱹᱴᱤᱧ 6 ᱠᱟᱹᱞᱤ᱾ ᱴᱷᱤᱠ ᱜᱮᱭᱟ, ᱫᱩᱲᱩᱵ ᱠᱟᱛᱮ ᱜᱮ ᱯᱟᱲᱦᱟᱣ ᱛᱟᱞᱟᱝ ᱢᱮ᱾ ᱱᱚᱣᱟ ᱵᱟᱰᱟᱭ ᱠᱟᱜ ᱯᱮ, ᱚᱠᱚᱭ ᱠᱚᱨᱚᱡ ᱢᱚᱴᱚᱡ ᱠᱟᱛᱮ ᱮᱨ, ᱩᱱᱤ ᱫᱚ ᱠᱚᱨᱚᱡ ᱢᱚᱴᱚᱡ ᱠᱟᱛᱮ ᱜᱮ ᱤᱨ ᱦᱚᱸᱭ ᱤᱨᱟ᱾ ᱟᱨ ᱚᱠᱚᱭ ᱰᱷᱮᱨ ᱮ ᱮᱨ, ᱩᱱᱤ ᱫᱚ ᱰᱷᱮᱨ ᱜᱮ ᱤᱨᱟ᱾ Thank you. ᱵᱩᱡᱽ ᱠᱮᱫᱟ ᱵᱚᱱ? ᱟᱹᱰᱤ ᱥᱟᱫᱷᱟᱨᱚᱱ, ᱟᱹᱰᱤ ᱥᱚᱡᱟ ᱥᱩᱡᱤ ᱠᱟᱛᱷᱟ᱾ ᱪᱟᱥᱟ ᱦᱚᱲ ᱠᱟᱱᱟ ᱵᱚᱱ, ᱵᱟᱰᱟᱭ ᱜᱮᱭᱟ ᱵᱚᱱ᱾ ᱛᱤᱱᱟᱹᱜ ᱮᱢ ᱮᱨ, ᱩᱱᱟᱹᱜ ᱜᱮᱢ ᱤᱨᱟ, ᱦᱮᱸ ᱥᱮ ᱵᱟᱝ? ᱛᱷᱚᱲᱟᱢ ᱮᱨ, ᱛᱷᱚᱲᱟ ᱜᱮᱢ ᱤᱨᱟ᱾ ᱡᱟᱹᱥᱛᱤᱢ ᱮᱨ, ᱡᱟᱹᱥᱛᱤ ᱜᱮᱢ ᱤᱨᱟ᱾ ᱵᱟᱢ ᱮᱨ, ᱵᱟᱢ ᱮᱨ, ᱛᱚᱵᱮ ᱵᱟᱢ ᱤᱨᱟ᱾ ᱦᱮᱸ, ᱮᱴᱟᱜ ᱦᱚᱲᱟᱜ ᱤᱨ, ᱚᱱᱟ ᱫᱚ ᱫᱚᱥᱨᱟ ᱠᱟᱛᱷᱟ ᱠᱟᱱᱟ᱾ ᱢᱤᱫ ᱵᱟᱨ ᱦᱚᱲ ᱫᱚ ᱮᱴᱟᱜ ᱦᱚᱲ ᱦᱚᱸᱠᱚ ᱤᱨᱟ᱾ ᱟᱫᱚ ᱚᱱᱟ ᱫᱚ ᱠᱩᱢᱵᱽᱲᱩ ᱠᱚ ᱢᱮᱛᱟᱜᱼᱟ᱾ ᱵᱟᱝ, ᱟᱢ ᱡᱩᱫᱤ ᱟᱢᱟᱜ ᱜᱮᱢ ᱤᱨ ᱠᱷᱟᱱ, ᱚᱠᱟᱢ ᱮᱨ, ᱚᱱᱟᱜᱮ ᱤᱨ ᱦᱚᱸᱢ ᱤᱨᱟ᱾ ᱟᱨ ᱛᱤᱱᱟᱹᱜ ᱮᱢ ᱮᱨ, ᱤᱱᱟᱹᱜ ᱜᱮ ᱤᱨ ᱦᱚᱸᱢ ᱤᱨᱟ᱾ ᱛᱷᱚᱲᱟᱢ ᱮᱨ, ᱛᱷᱚᱲᱟᱢ ᱤᱨᱟ᱾ ᱡᱟᱹᱥᱛᱤᱢ ᱮᱨ, ᱡᱟᱹᱥᱛᱤᱢ ᱤᱨᱟ᱾ ᱵᱟᱢ ᱮᱨ, ᱵᱟᱢ ᱤᱨ᱾ ᱛᱚᱵᱮ ᱪᱤᱠᱟ ᱱᱚᱰᱮ ᱫᱚ ᱵᱟᱭᱵᱮᱞ ᱫᱚ ᱪᱤᱠᱟ ᱮᱨᱚᱜ ᱵᱟᱵᱚᱛ ᱮ ᱜᱟᱞᱢᱟᱨᱟᱜ ᱠᱟᱱᱟ? ᱮᱨᱚᱜ ᱵᱟᱵᱚᱛ ᱮ ᱜᱟᱞᱢᱟᱨᱟᱜ ᱠᱟᱱᱟ? ᱵᱟᱝ᱾ ᱪᱮᱫ ᱵᱟᱵᱚᱛ ᱮ ᱜᱟᱞᱢᱟᱨᱟᱜ ᱠᱟᱱᱟ, ᱚᱱᱟ ᱞᱟᱦᱟ ᱥᱮᱫ ᱵᱚᱱ ᱧᱮᱞᱟ᱾ ᱢᱮᱱᱠᱷᱟᱱ ᱚᱱᱟ ᱞᱟᱦᱟᱨᱮ ᱱᱚᱣᱟ ᱢᱤᱫᱴᱮᱡ ᱠᱟᱛᱷᱟ ᱨᱚᱲ ᱛᱚᱨᱟᱧ ᱢᱮᱱ ᱮᱫᱟ, ᱡᱮ ᱮᱨᱚᱜ ᱫᱚ ᱵᱷᱚᱨᱫᱟᱱ ᱨᱮᱱᱟᱝ ᱢᱤᱫᱴᱮᱡ ᱪᱤᱱᱦᱟᱹ ᱠᱟᱱᱟ᱾ ᱪᱮᱫ ᱠᱟᱱᱟ? ᱮᱨᱚᱜ ᱫᱚ ᱵᱷᱚᱨᱫᱟᱱ ᱨᱮᱭᱟᱜ ᱪᱤᱱᱦᱟᱹ ᱠᱟᱱᱟ᱾ ᱪᱮᱫᱟᱜ? ᱪᱮᱫᱟᱜ ᱤᱧ ᱢᱮᱱᱫᱟ ᱚᱱᱟ ᱠᱟᱛᱷᱟ? ᱱᱚᱣᱟ ᱤᱭᱟᱹ ᱛᱮᱜᱤᱧ ᱢᱮᱱᱫᱟ, ᱢᱤᱫᱴᱮᱡ ᱡᱚᱱᱰᱨᱟᱢ ᱮᱨ ᱠᱮᱫᱟ, ᱡᱚᱱᱰᱨᱟ ᱯᱮ ᱪᱟᱥ ᱜᱮᱭᱟ ᱯᱮ ᱥᱮ? ᱳᱠᱮ, ᱢᱤᱫᱴᱮᱡ ᱡᱚᱱᱰᱨᱟᱢ ᱮᱨ ᱠᱮᱫᱟ, ᱢᱤᱫᱴᱮᱡ ᱫᱟᱱᱟ ᱡᱚᱱᱰᱨᱟᱢ ᱮᱨ ᱠᱮᱫᱟ, ᱚᱱᱟ ᱠᱷᱚᱡ ᱛᱤᱱᱟᱹᱜ ᱦᱩᱭᱩᱜᱼᱟ? ᱟᱭᱢᱟ᱾ ᱛᱤᱱᱟᱹᱜ ᱟᱭᱢᱟ? ᱛᱤᱱᱟᱹᱜ ᱴᱤ ᱜᱟᱱ ᱞᱮᱠᱷᱟᱣ ᱠᱟᱫᱟ ᱯᱮ? ᱞᱮᱠᱷᱟ ᱞᱮᱠᱷᱟᱡ ᱢᱚᱴᱟᱢᱩᱴᱤ ᱛᱤᱱᱟᱹᱜ ᱜᱟᱱ ᱦᱩᱭᱩᱜᱼᱟ? 50 ᱴᱤ, 100 ᱴᱤ, ᱛᱤᱱᱟᱹᱜ ᱴᱤ ᱜᱟᱱ ᱦᱩᱭᱩᱜᱼᱟ? ᱡᱟᱹᱥᱛᱤ ᱜᱮ ᱦᱩᱭᱩᱜᱼᱟ᱾ ᱠᱚᱢ ᱥᱮ ᱠᱚᱢ 50 ᱟᱨ 100 ᱛᱟᱞᱟ ᱨᱮᱫᱚ ᱦᱩᱭᱩᱜ ᱜᱮᱭᱟ, ᱦᱩᱭᱩᱜ ᱜᱮᱭᱟ᱾ ᱛᱤᱱᱟᱹᱜ ᱮᱢ ᱮᱨ ᱞᱮᱫᱟ? ᱢᱤᱫᱴᱮᱡ᱾ ᱟᱨ ᱛᱤᱱᱟᱹᱜ ᱮᱢ ᱤᱨ ᱠᱮᱫᱟ? 50 ᱴᱤ, 100 ᱴᱤ᱾ ᱛᱚᱵᱮ ᱮᱨᱚᱜ ᱫᱚ ᱢᱤᱫᱴᱮᱡ ᱵᱷᱚᱨᱫᱟᱱ ᱨᱮᱱᱟᱜ ᱪᱤᱱᱦᱟᱹ ᱠᱟᱱᱟ᱾ ᱢᱮᱱᱟᱠᱚ ᱢᱤᱫᱴᱮᱡ ᱥᱮᱣ ᱨᱮ ᱛᱤᱱᱟᱹᱜ ᱡᱟᱝ ᱢᱮᱱᱟᱜ, ᱚᱱᱟ ᱫᱚᱢ ᱞᱮᱠᱷᱟ ᱫᱟᱲᱮᱭᱟᱜᱼᱟ᱾ ᱢᱮᱱᱠᱷᱟᱱ ᱢᱤᱫᱴᱮᱡ ᱡᱟᱝ ᱠᱷᱚᱡ ᱛᱤᱱᱟᱹᱜ ᱥᱮᱣ ᱦᱩᱭ ᱫᱟᱲᱮᱭᱟᱜᱼᱟ, ᱚᱱᱟᱢ ᱞᱮᱠᱷᱟ ᱫᱟᱲᱮᱭᱟᱜᱼᱟ? ᱵᱟᱢ ᱞᱮᱠᱷᱟ ᱫᱟᱲᱮᱭᱟᱜᱼᱟ᱾ ᱢᱤᱫᱴᱮᱡ ᱦᱚᱲ ᱠᱟᱛᱷᱟ, ᱟᱞᱮ ᱥᱮᱫ ᱨᱮ ᱢᱤᱫᱴᱮᱡ ᱥᱤᱢ ᱮ ᱛᱮᱱ ᱜᱚᱡ ᱠᱮᱫᱮᱭᱟ᱾ ᱦᱮᱸ, ᱥᱟᱭᱠᱮᱞ ᱛᱮ ᱪᱟᱞᱟᱜ ᱠᱟᱱ ᱛᱟᱦᱮᱸ ᱠᱟᱱᱟ, ᱢᱤᱫᱴᱮᱡ ᱥᱤᱢ ᱩᱰᱟᱹᱣ ᱦᱮᱡ ᱮᱱᱟ, ᱢᱟᱭ ᱛᱮᱱ ᱜᱚᱡ ᱠᱮᱫᱮ ᱥᱟᱭᱠᱮᱞ ᱛᱮ᱾ ᱦᱚᱲ ᱠᱚ ᱥᱟᱵ ᱠᱮᱫᱮᱭᱟ, ᱟᱫᱚ ᱠᱚ ᱢᱮᱛᱟᱭ ᱠᱟᱱᱟ, "ᱫᱟ ᱦᱳ, ᱟᱢ ᱫᱚ 10,000 ᱴᱟᱠᱟ ᱞᱟᱜᱟᱣ ᱟᱢᱟ᱾" "10,000 ᱴᱟᱠᱟ? ᱰᱷᱮᱨ ᱰᱷᱮᱨ ᱥᱤᱢᱤᱧ ᱛᱮᱱ ᱜᱚᱡ ᱠᱮᱫᱮᱭᱟ, 10,000 ᱴᱟᱠᱟ?" 10,000 ᱴᱟᱠᱟ ᱫᱚ ᱱᱚᱣᱟ ᱛᱮᱜᱮ, ᱱᱩᱭ ᱥᱤᱢ ᱫᱚ ᱵᱮᱞᱮ ᱠᱟᱱ ᱛᱟᱦᱮᱸᱜᱼᱟ᱾ ᱵᱮᱞᱮ ᱠᱟᱱ ᱛᱟᱦᱮᱸ, ᱠᱟᱞᱚᱴᱮ ᱛᱟᱦᱮᱸ ᱠᱟᱱᱟ, ᱵᱮᱞᱮ ᱠᱟᱱ ᱛᱟᱦᱮᱸ ᱠᱟᱱᱟᱭ᱾ ᱚᱱᱟ ᱵᱤᱞᱤ ᱠᱷᱚᱡ ᱠᱚ ᱦᱚᱯᱚᱱ ᱠᱚᱜᱼᱟ᱾ ᱟᱨ ᱚᱱᱟᱨᱮ ᱠᱚᱢ ᱥᱮ ᱠᱚᱢ 10 ᱴᱤ ᱨᱮ ᱪᱷᱚᱴᱤ ᱜᱟᱱ ᱫᱚ ᱯᱟᱥᱮᱡ ᱠᱟᱞᱚᱴ ᱜᱮᱠᱚ ᱦᱩᱭ ᱠᱚᱜᱼᱟ᱾ ᱩᱱᱠᱩ ᱠᱚ ᱵᱤᱞᱤ ᱠᱮᱭᱟ ᱟᱨᱦᱚᱸ᱾ ᱵᱩᱡᱽ ᱠᱮᱫ ᱜᱮᱭᱟ ᱯᱮ, ᱦᱮᱸ? ᱟᱫᱚ ᱴᱷᱤᱠ ᱜᱮᱭᱟ, ᱟᱪᱪᱷᱟ, ᱢᱩᱪᱟᱹᱫ ᱫᱷᱟᱹᱵᱤᱡ ᱨᱮᱭᱟᱜ ᱫᱚ ᱵᱟᱞᱮ ᱠᱚᱭᱮᱫ ᱢᱮᱭᱟ᱾ ᱠᱚᱢ ᱥᱮ ᱠᱚᱢ ᱦᱤᱡᱩᱜ ᱠᱟᱱ 5-6 ᱵᱚᱪᱷᱚᱨ ᱨᱮ ᱛᱤᱱᱟᱹᱜ ᱦᱚᱛᱮᱡ ᱱᱩᱭ ᱠᱷᱚᱡ ᱞᱮ ᱧᱟᱢ ᱠᱚ, ᱤᱱᱟᱹᱜ ᱫᱚ ᱮᱢ ᱦᱚᱴᱚ ᱟᱞᱮ ᱢᱮ᱾ ᱮᱢᱚᱜ ᱫᱚ ᱵᱷᱚᱨᱫᱟᱱ ᱨᱮᱱᱟᱜ ᱪᱤᱱᱦᱟᱹ ᱠᱟᱱᱟ᱾ ᱮᱨᱚᱜ, ᱥᱚᱨᱤ, ᱮᱨᱚᱜ ᱫᱚ ᱵᱷᱚᱨᱫᱟᱱ ᱨᱮᱱᱟᱜ ᱪᱤᱱᱦᱟᱹ ᱠᱟᱱᱟ᱾ ᱟᱨ ᱱᱚᱰᱮ ᱫᱚ ᱵᱟᱭᱵᱮᱞ ᱫᱚ ᱮᱨᱚᱜ ᱵᱟᱵᱚᱫ ᱫᱚ ᱵᱟᱭ ᱜᱟᱞᱢᱟᱨᱟᱜ ᱠᱟᱱᱟ, ᱱᱚᱰᱮ ᱫᱚ ᱮᱢᱚᱜ ᱵᱟᱵᱚᱫ ᱮ ᱜᱟᱞᱢᱟᱨᱟᱜ ᱠᱟᱱᱟ᱾ ᱫᱮᱞᱟ ᱵᱚᱱ ᱞᱟᱦᱟ ᱥᱮᱫ ᱵᱚᱱ ᱧᱮᱞᱟ᱾ ᱚᱱᱟ ᱨᱮᱱᱟᱜ 7 ᱠᱟᱹᱞᱤ ᱡᱟᱦᱟᱸᱭ ᱯᱟᱲᱦᱟᱣ ᱛᱟᱵᱚᱱ ᱯᱮ᱾ ᱢᱟ ᱯᱟᱲᱦᱟᱣ ᱛᱟᱞᱟᱝ ᱢᱮ᱾ 7 ᱠᱟᱹᱞᱤ ᱪᱮᱫ ᱮ ᱢᱮᱱ ᱮᱫᱟ? ᱢᱤᱢᱤᱫ ᱦᱚᱲ, 6 ᱠᱟᱹᱞᱤ ᱨᱮᱫᱚ ᱪᱮᱫ ᱮ ᱢᱮᱱ ᱠᱮᱫᱟ? 6 ᱠᱟᱹᱞᱤ ᱨᱮᱫᱚᱭ ᱢᱮᱱ ᱮᱫᱟ, ᱡᱟᱦᱟᱸᱭ ᱛᱷᱚᱲᱟ, ᱱᱚᱣᱟ ᱵᱟᱰᱟᱭ ᱯᱮ, ᱡᱟᱦᱟᱸᱭ ᱛᱷᱚᱲᱟᱭ ᱮᱨ, ᱛᱷᱚᱲᱟ ᱜᱮ ᱤᱨᱟ, ᱡᱟᱦᱟᱸᱭ ᱵᱟᱹᱲᱛᱤ ᱮᱨ, ᱩᱱᱤ ᱫᱚ ᱵᱟᱹᱲᱛᱤ ᱜᱮ ᱤᱨᱟ᱾ ᱢᱮᱱᱠᱷᱟᱱ 7 ᱠᱟᱹᱞᱤ ᱨᱮᱫᱚ ᱪᱮᱫ ᱮ ᱢᱮᱱ ᱮᱫᱟ? ᱢᱮᱱ ᱫᱟᱭ, ᱢᱤᱢᱤᱫ ᱦᱚᱲ ᱢᱚᱱ ᱨᱮ ᱚᱠᱟᱴᱟᱜ ᱮ ᱜᱚᱴᱟᱣ ᱟᱠᱟᱫ, ᱚᱱᱟᱭ ᱚᱱᱠᱟᱭ ᱢᱟ᱾ ᱚᱠᱚᱭ ᱦᱚᱸ ᱢᱚᱱ ᱫᱩᱠ ᱠᱟᱛᱮ ᱟᱞᱚᱭ ᱮᱢᱚᱜ ᱢᱟ᱾ ᱮᱱᱛᱮ ᱠᱷᱟᱨᱥᱟᱞᱟ ᱢᱚᱱ ᱛᱮ ᱮᱢᱚᱜ ᱠᱟᱱᱤᱡ ᱜᱮ ᱤᱥᱚᱨ ᱫᱚᱭ ᱫᱩᱞᱟᱹᱲ ᱮᱫᱮ ᱠᱟᱱᱟ᱾ ᱟᱫᱚ ᱱᱚᱰᱮ ᱡᱩᱫᱤ ᱵᱚᱱ ᱢᱮᱱ ᱞᱮᱠᱷᱟᱡ, ᱱᱚᱣᱟ ᱢᱮᱛᱟ ᱵᱚᱱᱮ ᱢᱮᱱ ᱞᱮᱫᱟ, ᱛᱤᱱᱟᱹᱜ ᱮᱢ ᱮᱢᱟ, ᱩᱱᱟᱹᱜ ᱜᱮ ᱟᱢ ᱦᱚᱸ ᱮᱢ ᱦᱚᱪᱚᱜᱼᱟ᱾ ᱛᱤᱱᱟᱹᱜ ᱤᱛᱟᱹᱢ ᱮᱨ ᱠᱮᱫ, ᱤᱱᱟᱹ ᱨᱮᱱᱟᱝ ᱜᱮ ᱟᱢ ᱫᱚᱢ ᱧᱟᱢᱟ᱾ ᱚᱱᱠᱟ ᱞᱮᱠᱟᱜᱮ ᱱᱚᱰᱮ ᱫᱚ ᱮᱨᱚᱜ ᱫᱚ ᱮᱢᱚᱜ ᱥᱚᱸᱜᱮ ᱮ ᱡᱩᱨᱤ ᱟᱠᱟᱫᱟ᱾ ᱮᱨᱚᱜ ᱫᱚ ᱪᱮᱫ ᱥᱚᱸᱜᱮ ᱡᱩᱨᱤ ᱟᱠᱟᱫᱟ? ᱮᱢᱚᱜ ᱥᱚᱸᱜᱮ ᱡᱩᱨᱤ ᱟᱠᱟᱫᱟ᱾ ᱟᱫᱚ ᱢᱤᱫ ᱨᱚᱠᱚᱢ ᱛᱮᱵᱚᱱ ᱢᱮᱱ ᱠᱮᱭᱟ, ᱡᱩᱫᱤᱢ ᱮᱢᱚᱜ ᱠᱷᱟᱡ ᱟᱢ ᱦᱚᱸᱢ ᱮᱢ ᱦᱚᱪᱚᱜᱼᱟ᱾ ᱛᱷᱚᱲᱟᱢ ᱮᱢᱚᱜ ᱠᱷᱟᱡ ᱛᱷᱚᱲᱟ ᱜᱮᱢ ᱧᱟᱢᱟ, ᱰᱷᱮᱨᱮᱢ ᱮᱢᱚᱜ ᱠᱷᱟᱡ ᱰᱷᱮᱨ ᱜᱮᱢ ᱧᱟᱢᱟ, ᱟᱨ ᱵᱟᱢ ᱮᱢᱚᱜ ᱠᱷᱟᱡ, ᱢᱟ ᱩᱱᱤ ᱰᱮᱰ ᱰᱮᱰ ᱜᱤᱫᱽᱨᱟᱹ ᱦᱚᱸᱭ ᱵᱟᱰᱟᱭ ᱱᱚᱣᱟ ᱠᱟᱛᱷᱟ᱾ ᱟᱨ ᱱᱚᱣᱟ ᱦᱚᱸᱭ ᱢᱮᱱ ᱠᱟᱫᱟ, ᱠᱷᱟᱨᱥᱟᱞᱟ ᱢᱚᱱ ᱛᱮ ᱮᱢᱚᱜ ᱢᱮ᱾ ᱪᱮᱫ ᱞᱮᱠᱟ ᱵᱚᱱ ᱮᱢᱚᱜᱼᱟ ᱟᱵᱚ? ᱡᱚᱵᱟᱵ ᱫᱚ ᱟᱞᱚᱯᱮ ᱮᱢ ᱛᱟᱵᱚᱱᱟ᱾ ᱪᱮᱫ ᱞᱮᱠᱟ ᱵᱚᱱ ᱮᱢ? ᱟᱯᱮᱭᱟᱜ ᱱᱚᱣᱟ ᱢᱟᱱᱰᱤᱨ ᱠᱤᱥᱟᱹᱬ ᱢᱟᱱᱰᱤᱨ ᱧᱮᱧᱮᱞ ᱥᱟᱱᱟᱭᱮᱫ ᱯᱮᱭᱟ? ᱱᱚᱣᱟ ᱢᱟᱱᱰᱤᱨ ᱡᱮᱢᱚᱱ ᱠᱤᱥᱟᱹᱬᱚᱜ᱾ ᱛᱮᱦᱮᱧ ᱱᱚᱰᱮ ᱥᱟᱣᱩᱱᱰ ᱥᱤᱥᱴᱮᱢ ᱵᱟᱹᱱᱩᱜ ᱛᱟᱯᱮ, ᱦᱤᱡᱩᱜ ᱠᱟᱱ ᱫᱤᱱ ᱨᱮᱯᱮ ᱠᱤᱨᱤᱧᱟ ᱥᱮ ᱵᱟᱯᱮ ᱠᱤᱨᱤᱧᱟ? ᱠᱤᱨᱤᱧᱟᱯᱮ? ᱳᱠᱮ᱾ ᱤᱧᱟᱹᱜ ᱢᱟᱱᱰᱤᱨ ᱫᱚ ᱱᱚᱣᱟ ᱠᱷᱚᱱ ᱦᱚᱸ ᱠᱟᱹᱴᱤᱡ ᱜᱮᱭᱟ, ᱟᱞᱮᱭᱟᱜ ᱫᱚ ᱟᱹᱰᱤ ᱦᱟᱭ ᱯᱷᱟᱭ ᱥᱟᱣᱩᱱᱰ ᱥᱤᱥᱴᱮᱢ ᱢᱮᱱᱟᱜᱼᱟ᱾ ᱮᱠᱫᱚᱢ ᱜᱟᱱᱟ ᱠᱚ, ᱵᱟᱡᱽᱱᱟ ᱠᱚ, ᱜᱤᱴᱟᱨ ᱫᱚ, ᱦᱟᱱᱟ ᱫᱚ, ᱱᱟᱣᱟ ᱫᱚ, ᱵᱤᱡᱽᱞᱤ ᱵᱟᱹᱛᱤ ᱢᱮᱱᱟᱜ ᱛᱟᱯᱮᱭᱟ, ᱚᱱᱟ ᱠᱚᱦᱚᱸ ᱪᱟᱞᱟᱣ ᱫᱟᱲᱮᱭᱟᱜᱼᱟ᱾ ᱟᱹᱰᱤ ᱟᱭᱢᱟ ᱥᱚᱢᱚᱭ ᱟᱵᱚ ᱤᱥᱟᱹᱭ ᱦᱚᱲ ᱫᱚ ᱱᱚᱣᱟ ᱤᱭᱟᱹᱛᱮ ᱵᱟᱵᱚᱱ ᱠᱤᱥᱟᱹᱬᱚᱜᱼᱟ, ᱮᱱᱛᱮ ᱟᱵᱚ ᱫᱚ ᱮᱢᱚᱜ ᱵᱟᱵᱚᱱ ᱵᱟᱰᱟᱭᱟ᱾ ᱮᱨ ᱜᱮ ᱵᱟᱢ ᱮᱨ ᱠᱷᱟᱱ ᱫᱚ ᱚᱠᱟ ᱠᱷᱚᱱ ᱮᱢ ᱤᱨᱟ? ᱚᱠᱚᱭ ᱢᱮᱱᱫᱟ? ᱯᱟᱥᱴᱚᱨ ᱥᱩᱥᱤᱞᱮ ᱢᱮᱱᱫᱟ? ᱵᱟᱝ, ᱥᱚᱢᱚᱭ ᱵᱟᱹᱱᱩᱜᱼᱟ, ᱵᱟᱝᱠᱷᱟᱱ ᱞᱟᱦᱟ ᱥᱮᱫ ᱟᱨ ᱵᱚᱱ ᱯᱟᱲᱦᱟᱣ ᱠᱮᱭᱟ ᱚᱸᱰᱮ᱾ ᱢᱮᱱᱠᱷᱟᱱ ᱚᱲᱟᱜ ᱨᱮ ᱪᱟᱞᱟᱣ ᱠᱟᱛᱮ ᱡᱟᱹᱨᱩᱲ ᱚᱱᱟ ᱯᱟᱲᱦᱟᱣ ᱛᱟᱵᱚᱱ ᱯᱮ, ᱟᱨ ᱯᱟᱲᱦᱟᱣ ᱠᱟᱛᱮ ᱧᱮᱞ ᱛᱟᱵᱚᱱ ᱯᱮ ᱪᱮᱫ ᱞᱮᱠᱟ ᱤᱥᱚᱨ ᱵᱟᱵᱟ ᱫᱚ ᱮ ᱜᱚᱜ ᱟᱠᱟᱣᱟᱫ ᱵᱚᱱᱟ ᱮᱢᱚᱜ ᱨᱮ᱾ ᱟᱹᱰᱤ ᱟᱭᱢᱟ ᱥᱚᱢᱚᱭ ᱟᱵᱚ ᱦᱚᱲ ᱫᱚ ᱪᱮᱫ ᱵᱚᱱ ᱢᱮᱱᱟ ᱵᱟᱲᱟᱭ? ᱨᱮᱸᱜᱮᱡ ᱜᱮᱭᱟᱞᱮ ᱵᱟᱹᱵᱩ᱾ ᱦᱮᱸ, ᱪᱮᱫᱟᱜ ᱵᱟᱯᱮ ᱮᱢ ᱮᱫᱟ? ᱨᱮᱸᱜᱮᱡ ᱜᱮᱭᱟᱞᱮ᱾ ᱟᱯᱮ ᱥᱮᱫ ᱠᱚ ᱢᱮᱱ ᱜᱮᱭᱟ ᱯᱟᱥᱴᱚᱨ? ᱢᱮᱱ ᱜᱮᱭᱟ ᱠᱚ ᱵᱟᱝ? ᱟᱫᱚ ᱪᱮᱠᱟ ᱨᱮᱸᱜᱮᱡ ᱦᱚᱲ ᱫᱚ ᱵᱟᱠᱚ ᱮᱨᱟ? ᱟᱨ ᱛᱟᱠ ᱛᱟᱨᱠ ᱫᱚ ᱱᱚᱣᱟ ᱤᱭᱟᱹ ᱛᱮᱜᱮ ᱠᱚ ᱨᱮᱸᱜᱮᱡᱼᱟ, ᱮᱱᱛᱮ ᱮᱨ ᱜᱮ ᱵᱟᱠᱚ ᱮᱨ᱾ ᱤᱧ ᱫᱤᱥᱟᱹᱭᱟ, ᱟᱞᱮ ᱟᱛᱳ ᱨᱮ ᱨᱮᱸᱜᱮᱡ ᱦᱚᱲ ᱠᱚ ᱮᱨᱮᱫ ᱠᱟᱱ ᱛᱟᱦᱮᱸ ᱠᱟᱱᱟ, ᱟᱨ ᱱᱚᱝᱠᱟᱱ ᱦᱚᱲ ᱦᱚᱸᱠᱚ ᱮᱨᱮᱫ ᱠᱟᱱ ᱛᱟᱦᱮᱸ ᱠᱟᱱᱟ ᱡᱟᱦᱟᱸᱭ ᱴᱷᱮᱡ ᱵᱟᱹᱱᱩᱜ, ᱯᱟᱧᱪᱟ ᱯᱟᱧᱪᱟ ᱛᱮᱠᱚ ᱮᱨᱟ᱾ ᱢᱮᱱ ᱨᱮᱱᱟᱜ ᱢᱟᱱᱮ ᱫᱚ, ᱮᱢᱚᱜ ᱫᱚ ᱯᱟᱧᱪᱟ ᱠᱟᱛᱮ ᱦᱚᱸ ᱡᱩᱫᱤᱢ ᱮᱢ ᱠᱷᱟᱱ, ᱤᱥᱚᱨ ᱵᱟᱵᱟ ᱫᱚᱭ ᱵᱷᱚᱨᱟᱢ ᱜᱮᱭᱟ᱾ ᱦᱟᱞᱮᱞᱩᱭᱟ᱾ ᱮᱢᱚᱜ ᱪᱮᱫ ᱯᱮ᱾ ᱯᱨᱚᱵᱷᱩ ᱡᱤᱥᱩ ᱢᱟᱹᱥᱤ ᱛᱤᱨᱮ ᱢᱚᱱᱫᱤᱨ ᱨᱮ ᱧᱮᱞ ᱠᱮᱫ ᱠᱚᱣᱟ ᱫᱟᱱ ᱠᱚ ᱮᱢᱚᱜ ᱠᱟᱱᱟ, ᱠᱤᱥᱟᱹᱬ ᱠᱤᱥᱟᱹᱬ ᱦᱚᱲ ᱫᱚ ᱟᱠᱚᱣᱟᱜ ᱵᱟᱹᱲᱛᱤᱭᱟᱜ ᱠᱷᱚᱡ ᱰᱷᱮᱨ ᱰᱷᱮᱨ ᱠᱚ ᱮᱢᱚᱜ ᱠᱟᱱᱟ᱾ ᱢᱮᱱᱠᱷᱟᱱ ᱚᱸᱰᱮ ᱢᱤᱫᱴᱮᱡ ᱨᱟᱺᱰᱤ ᱢᱟᱹᱭ ᱡᱤᱣᱮ ᱛᱟᱦᱮᱸ ᱠᱟᱱᱟ, ᱩᱱᱤ ᱫᱚ ᱡᱚᱛᱚ ᱠᱷᱚᱡ ᱠᱚᱢᱮ ᱮᱢ ᱠᱮᱫᱟ᱾ ᱟᱨ ᱡᱤᱥᱩ ᱢᱟᱹᱥᱤ ᱟᱡ ᱨᱮᱱ ᱪᱮᱞᱟ ᱠᱚᱭ ᱢᱮᱛᱟᱫ ᱠᱚᱣᱟ, "ᱦᱟᱹᱱᱤ ᱧᱮᱞᱮ ᱯᱮ, ᱩᱱᱤ ᱜᱚᱜᱚ ᱦᱚᱲ, ᱩᱱᱤ ᱜᱮ ᱡᱚᱛᱚ ᱠᱷᱚᱡ ᱵᱟᱹᱲᱛᱤ ᱫᱚᱭ ᱮᱢ ᱟᱠᱟᱫᱟ᱾" ᱮᱱᱛᱮ ᱮᱴᱟᱜ ᱠᱚᱫᱚ ᱟᱠᱚᱣᱟᱜ ᱵᱟᱹᱲᱛᱤ ᱠᱷᱚᱱ ᱠᱚ ᱮᱢ ᱟᱠᱟᱫᱟ, ᱢᱮᱱᱠᱷᱟᱱ ᱱᱩᱭ ᱫᱚ ᱟᱭᱟᱜ ᱡᱚᱛᱚᱣᱟᱜ ᱜᱮ ᱮᱢ ᱠᱮᱫᱟ᱾ ᱤᱥᱚᱨ ᱵᱟᱵᱟ ᱛᱤᱱᱟᱹᱜ ᱮᱢ ᱮᱢᱮᱫ, ᱚᱱᱟ ᱫᱚ ᱵᱟᱭ ᱧᱮᱞᱟ᱾ ᱤᱥᱚᱨ ᱵᱟᱵᱟ ᱱᱚᱣᱟᱭ ᱧᱮᱞᱟ, ᱡᱮ ᱟᱢᱟᱜ ᱤᱱᱠᱟᱢ ᱨᱮᱭᱟᱜ ᱛᱤᱱᱟᱹᱜ ᱯᱳᱨᱥᱚᱱ ᱮᱢ ᱮᱢ ᱮᱫᱟ᱾ ᱢᱤᱫᱴᱮᱱ ᱦᱚᱲ ᱴᱷᱮᱱ ᱡᱩᱫᱤ 50ᱴᱤ ᱥᱤᱢ ᱢᱮᱱᱟᱜ ᱠᱚᱣᱟ, ᱤᱥᱚᱨ ᱵᱟᱵᱟ ᱫᱚ ᱢᱮᱱ ᱠᱟᱫᱟ 10 ᱦᱤᱸᱥ ᱮᱢᱚᱜ ᱯᱮ, ᱦᱮᱸ ᱥᱮ ᱵᱟᱝ? ᱠᱚᱢ ᱥᱮ ᱠᱚᱢ 10 ᱦᱤᱸᱥ ᱡᱮᱢᱚᱱ ᱵᱚᱱ ᱮᱢᱚᱜ᱾ 10 ᱦᱤᱸᱥ ᱢᱤᱫᱴᱟᱝ ᱢᱟᱱᱮ ᱫᱚ ᱪᱮᱫ ᱠᱟᱱᱟ? 10ᱴᱤ ᱥᱤᱢ ᱢᱮᱱᱟᱜ ᱠᱚᱛᱟᱢᱟ, ᱢᱤᱫᱴᱮᱱ ᱥᱤᱢ ᱫᱚ ᱚᱠᱚᱭ ᱨᱮᱱ ᱠᱟᱱᱟ? ᱤᱥᱚᱨ ᱨᱮᱱ ᱠᱟᱱᱟ᱾ ᱟᱫᱚ ᱦᱚᱞᱟ ᱢᱟᱦᱫᱮᱨ ᱜᱮ ᱟᱯᱮ ᱨᱮᱱ GS ᱛᱟᱹᱞᱤᱧ ᱞᱤᱧ ᱜᱟᱞᱢᱟᱨᱟᱜ ᱠᱟᱱ ᱛᱟᱦᱮᱸ ᱠᱟᱱᱟ᱾ ᱟᱫᱚ ᱪᱮᱫ ᱮᱢ ᱢᱮᱱᱟ ᱵᱟᱹᱵᱩ, ᱚᱱᱠᱟᱢ ᱨᱚᱲ ᱠᱷᱟᱡ ᱛᱟᱠ ᱛᱟᱠ ᱨᱮ ᱱᱚᱝᱠᱟ ᱠᱚ ᱢᱮᱱᱟ, "ᱦᱮᱸ ᱯᱟᱥᱴᱚᱨ, 10ᱴᱤ ᱥᱤᱢ ᱨᱮ ᱢᱤᱫᱴᱮᱱ ᱥᱤᱢ ᱫᱚᱞᱮ ᱢᱮᱱ ᱟᱠᱟᱫ ᱛᱟᱦᱮᱸ ᱜᱮᱭᱟ ᱞᱮ ᱮᱢᱚᱜᱼᱟ ᱱᱟᱦᱟᱜ, ᱟᱫᱚ ᱮᱱᱛᱮ ᱠᱩᱬᱤᱫ ᱮ ᱟᱹᱛᱠᱤᱨ ᱠᱮᱫᱮ᱾ ᱚᱠᱚᱭᱴᱟᱜ ᱤᱥᱚᱨ ᱮᱢᱟᱭ ᱞᱮ ᱢᱮᱱᱮᱫ ᱛᱟᱦᱮᱸ ᱠᱟᱱ, ᱩᱱᱤ ᱢᱟ ᱠᱩᱬᱤᱫ ᱮ ᱟᱹᱛᱠᱤᱨ ᱠᱮᱫᱮ᱾" ᱢᱤᱫᱴᱮᱱ ᱦᱚᱲ ᱴᱷᱮᱱ ᱡᱩᱫᱤ 50ᱴᱤ ᱥᱤᱢ ᱢᱮᱱᱟᱜ ᱠᱚ ᱠᱷᱟᱡ, ᱛᱤᱱᱟᱹᱜ ᱥᱤᱢ ᱮ ᱟᱹᱜᱩ ᱠᱚᱣᱟ ᱤᱥᱚᱨ ᱴᱷᱮᱱ? ᱢᱚᱬᱮ ᱜᱚᱴᱮᱡ᱾ ᱟᱫᱚ ᱟᱢ ᱢᱤᱫᱴᱮᱱ ᱜᱮᱢ ᱟᱹᱜᱩ ᱟᱠᱟᱫᱮ, ᱛᱟᱨ ᱢᱟᱱᱮ ᱟᱢ ᱴᱷᱮᱱ ᱫᱚ ᱠᱚᱢ ᱢᱮᱱᱟᱜᱼᱟ᱾ ᱟᱢ ᱠᱚᱢ ᱮᱢ ᱟᱹᱜᱩᱭᱮᱫ, ᱥᱟᱣᱟᱞ ᱫᱚ ᱚᱱᱟ ᱫᱚ ᱵᱟᱝ ᱠᱟᱱᱟ᱾ ᱟᱢ ᱛᱤᱱᱟᱹᱜ ᱮᱢ ᱟᱹᱜᱩᱭᱮᱫ, ᱚᱱᱟ ᱫᱚ ᱥᱟᱣᱟᱞ ᱫᱚ ᱵᱟᱝ ᱠᱟᱱᱟ᱾ ᱟᱢᱟᱜ ᱤᱱᱠᱟᱢ ᱨᱮᱭᱟᱜ ᱛᱤᱱᱟᱹᱜ ᱵᱷᱟᱜᱽ ᱮᱢ ᱟᱹᱜᱩᱭᱮᱫᱟ, ᱚᱱᱟ ᱠᱟᱱᱟ ᱟᱥᱚᱞ ᱥᱟᱣᱟᱞ ᱫᱚ᱾ ᱱᱩᱭ ᱨᱟᱺᱰᱤ ᱢᱟᱹᱭᱡᱤᱣ ᱫᱚ 10% ᱥᱮ 10 ᱦᱤᱸᱥ ᱫᱚ ᱵᱟᱭ ᱮᱢ ᱞᱮᱫᱟ, 10 ᱦᱤᱸᱥ ᱠᱷᱚᱱ ᱵᱟᱹᱲᱛᱤᱭ ᱮᱢ ᱞᱮᱫᱟ᱾ ᱯᱨᱚᱵᱷᱩ ᱡᱤᱥᱩ ᱢᱟᱹᱥᱤ ᱢᱮᱱᱫᱟ, ᱟᱭᱟᱜ ᱛᱤᱱᱟᱹᱜ ᱛᱟᱦᱮᱸ ᱠᱟᱱ, ᱚᱱᱟ ᱡᱚᱛᱚᱭ ᱮᱢ ᱠᱮᱫᱟ᱾ ᱮᱢᱚᱜ ᱵᱚᱱ ᱪᱮᱫ᱾ ᱡᱚᱛᱚ ᱠᱷᱚᱱ ᱯᱟᱹᱦᱤᱞ ᱪᱮᱫ ᱤᱧ ᱢᱮᱱ ᱠᱮᱫᱟ? ᱤᱥᱚᱨ ᱵᱟᱵᱟ ᱪᱮᱫ ᱵᱚᱱ ᱮᱢᱟᱭ? ᱥᱚᱢᱚᱭ ᱵᱚᱱ ᱮᱢᱟᱭ᱾ ᱟᱨ ᱫᱚᱥᱟᱨᱟᱜ ᱪᱮᱫ ᱤᱧ ᱢᱮᱱ ᱠᱮᱫᱟ? ᱤᱥᱚᱨ ᱵᱟᱵᱟ ᱫᱷᱚᱱ ᱵᱚᱱ ᱮᱢᱟᱭ᱾ ᱟᱨ ᱢᱟᱞᱟᱠᱤ ᱨᱮᱱᱟᱝ ᱯᱩᱛᱷᱤ ᱨᱮᱵᱚᱱ ᱧᱮᱞ ᱞᱮᱠᱷᱟᱡ, ᱚᱸᱰᱮ ᱢᱮᱱ ᱮᱫᱟ, ᱤᱥᱚᱨ ᱵᱟᱵᱟᱭ ᱢᱮᱱ ᱮᱫᱟ, "ᱮᱢ ᱠᱟᱛᱮ ᱧᱮᱞ ᱯᱮ, ᱥᱮᱨᱢᱟ ᱨᱮᱱᱟᱝ ᱠᱷᱤᱲᱠᱤ ᱫᱩᱣᱟᱹᱨ ᱡᱷᱤᱡ ᱠᱟᱛᱮ ᱤᱧ ᱟᱯᱮᱧ ᱵᱷᱚᱨ ᱟᱯᱮ ᱠᱟᱱᱟ ᱥᱮ ᱵᱟᱝ?" ᱥᱚᱢᱚᱭ ᱵᱟᱹᱱᱩᱜᱼᱟ, ᱰᱤᱴᱮᱞ ᱵᱟᱵᱚᱱ ᱯᱟᱲᱦᱟᱣᱟ᱾ ᱢᱟᱞᱟᱠᱤ ᱛᱮᱥᱟᱨ ᱦᱟᱹᱴᱤᱧ, 7 ᱠᱟᱹᱞᱤ ᱠᱷᱚᱡ 10 ᱠᱟᱹᱞᱤ ᱨᱮ ᱡᱩᱫᱤ ᱯᱮ ᱧᱮᱞ ᱞᱮᱠᱷᱟᱡ, ᱚᱸᱰᱮ ᱤᱥᱨᱟᱭᱮᱞ ᱠᱚ ᱤᱥᱚᱨ ᱵᱟᱵᱟ ᱪᱮᱫ ᱮ ᱢᱮᱛᱟ ᱠᱚ ᱠᱟᱱᱟ? "ᱟᱯᱮ ᱫᱚᱯᱮ ᱨᱮᱡᱮᱧ ᱠᱟᱱᱟ᱾ ᱟᱯᱮ ᱫᱚᱯᱮ ᱪᱤᱠᱟᱹᱭᱮᱫᱤᱧ ᱠᱟᱱᱟ? ᱨᱮᱡᱮᱧ ᱠᱟᱱᱟ᱾" "ᱦᱮ ᱯᱨᱚᱵᱷᱩ, ᱚᱠᱟ ᱥᱮᱫ ᱛᱤᱨᱮᱞᱮ ᱨᱮᱡ ᱠᱮᱫ ᱢᱮᱭᱟ?" ᱟᱫᱚ ᱢᱮᱱᱫᱟ, "10 ᱦᱤᱸᱥ ᱨᱮ, 10 ᱦᱤᱸᱥ ᱟᱯᱮ ᱵᱷᱟᱱᱰᱟᱨ ᱛᱮ, ᱚᱲᱟᱜ ᱛᱮ, ᱤᱥᱚᱨᱟᱜ ᱚᱲᱟᱜ ᱛᱮ ᱵᱟᱯᱮ ᱟᱹᱜᱩᱭᱮᱫ, ᱮᱱᱛᱮ 10ᱴᱤ ᱥᱤᱢ ᱨᱮ ᱢᱤᱫᱴᱮᱡ ᱥᱤᱢ ᱢᱟ ᱤᱧ ᱨᱮᱱ ᱠᱟᱱ, ᱵᱟᱢ ᱟᱹᱜᱩ ᱞᱤᱫᱤᱧ, ᱛᱟᱨ ᱢᱟᱱᱮ ᱫᱚᱢ ᱨᱮᱡ ᱠᱤᱫᱤᱧᱟ ᱥᱮ ᱵᱟᱢ ᱨᱮᱡ ᱠᱤᱫᱤᱧᱟ? ᱨᱮᱡ ᱠᱤᱫᱤᱧᱟᱢ, ᱦᱮᱸ ᱥᱮ ᱵᱟᱝ?" ᱢᱤᱫᱴᱮᱡ ᱦᱚᱲ ᱠᱟᱛᱷᱟᱭ ᱱᱟᱣᱟ ᱱᱟᱣᱟ ᱠᱳᱞᱠᱟᱛᱟ ᱨᱮ ᱦᱮᱡ ᱮᱱᱟ, ᱪᱟᱹᱠᱨᱤ ᱞᱟᱜᱟᱣ ᱮᱱ ᱛᱟᱭᱟ᱾ ᱟᱫᱚ ᱢᱤᱫ ᱡᱟᱭᱜᱟ ᱨᱮ ᱛᱟᱦᱮᱱ ᱠᱟᱱ ᱛᱟᱦᱮᱸ ᱠᱟᱱᱟ᱾ ᱟᱫᱚ ᱨᱳᱡᱽ ᱜᱮ ᱚᱯᱷᱤᱥ ᱮ ᱦᱤᱡᱩᱜ ᱥᱮᱱᱚᱜᱼᱟ, ᱚᱯᱷᱤᱥ ᱮ ᱦᱤᱡᱩᱜ ᱥᱮᱱᱚᱜᱼᱟ᱾ ᱟᱫᱚ ᱦᱚᱨ ᱨᱮ ᱢᱤᱫᱴᱮᱱ ᱠᱚᱭ ᱜᱚᱞᱟᱭ ᱛᱟᱦᱮᱸ ᱠᱟᱱᱟ᱾ ᱠᱚᱭ ᱜᱚᱞᱟ ᱫᱚ ᱪᱤᱞᱤ ᱠᱚ ᱠᱟᱱᱟ ᱵᱟᱰᱟᱭ ᱜᱮᱭᱟ ᱯᱮ? ᱠᱚᱭ ᱜᱚᱞᱟ, ᱟᱞᱮ ᱥᱮᱫ ᱫᱚ ᱠᱚᱭ ᱜᱚᱞᱟ ᱞᱮ ᱢᱮᱛᱟᱜᱼᱟ, ᱡᱟᱦᱟᱸᱭ ᱵᱷᱤᱠᱷᱟᱨᱤ, ᱡᱟᱦᱟᱸᱭ ᱠᱚ ᱵᱷᱤᱠᱪᱷᱩᱠ, ᱠᱚᱭ ᱠᱚ᱾ ᱟᱫᱚ ᱩᱱᱤ ᱫᱚ ᱱᱩᱭ ᱦᱚᱲ ᱚᱸᱰᱮ ᱪᱟᱞᱟᱣ ᱞᱮᱱ ᱜᱮ, "ᱮ ᱵᱟᱵᱟ!" ᱦᱮᱸ, ᱚᱱᱠᱟ ᱢᱮᱱ ᱠᱟᱛᱮ ᱠᱚᱭᱟ᱾ ᱟᱫᱚ ᱱᱩᱭ ᱛᱷᱚᱲᱟ ᱵᱤᱨᱚᱠᱛᱚ, ᱵᱟᱝᱞᱟ ᱛᱮ ᱵᱟᱵᱚᱱ ᱢᱮᱱᱟ, ᱛᱷᱚᱲᱟ ᱵᱤᱨᱚᱠᱛᱚ ᱧᱚᱜ ᱜᱮ ᱵᱩᱡᱷᱟᱹᱣᱟ᱾ "ᱫᱷᱟᱹᱴ, ᱛᱩᱢᱤ ᱪᱤᱛᱠᱟᱨ ᱠᱚᱨᱚ ᱱᱟ ᱛᱚ, ᱦᱮᱸ, ᱟᱞᱚᱢ ᱪᱮᱸᱪᱟᱢᱮᱪᱤᱭᱟ, ᱴᱷᱤᱠ ᱜᱮᱭᱟ, ᱦᱟᱯᱛᱟ ᱨᱮ 10 ᱴᱟᱠᱟᱧ ᱮᱢᱟᱢᱟ, ᱴᱷᱤᱠ ᱜᱮᱭᱟ, ᱤᱧ ᱱᱚᱝᱠᱟ ᱛᱮᱧ ᱯᱟᱨᱚᱢᱚᱜ ᱡᱚᱠᱷᱚᱱ ᱟᱞᱚᱢ ᱠᱟᱹᱣᱢᱟᱹᱣᱟ, ᱦᱟᱯᱛᱟ ᱨᱮ 10 ᱴᱟᱠᱟᱧ ᱮᱢᱟᱢᱟ, ᱴᱷᱤᱠ ᱜᱮᱭᱟ?" ᱩᱱᱤ ᱦᱤᱡᱩᱜ ᱠᱷᱟᱱ ᱪᱩᱯ, ᱪᱟᱞᱟᱣ ᱦᱚᱪᱚ ᱟᱫᱮ ᱜᱮ, ᱦᱟᱯᱛᱟ ᱨᱮ 10 ᱴᱟᱠᱟᱭ ᱮᱢᱟᱭᱟ᱾ ᱛᱷᱚᱲᱟ ᱫᱤᱱ ᱵᱟᱫ ᱪᱮᱫ ᱦᱩᱭᱱᱟ? 5 ᱴᱟᱠᱟ ᱮᱢᱟᱭ ᱮᱦᱚᱵ ᱮᱱᱟ᱾ ᱟᱫᱚ 10 ᱴᱟᱠᱟ ᱞᱤᱧ ᱜᱟᱞᱢᱟᱨᱟᱣ ᱞᱮᱫ, 5 ᱴᱟᱠᱟ ᱜᱮ ᱤᱢᱟᱹᱧ ᱠᱟᱱ᱾ ᱤᱱᱟᱹ ᱛᱟᱭᱚᱢ ᱛᱷᱚᱲᱟ ᱫᱤᱱ ᱵᱟᱫ ᱫᱚ ᱮᱠᱮᱱ 2 ᱴᱟᱠᱟ ᱜᱮ ᱮᱢᱟᱭ ᱠᱟᱱᱟ᱾ ᱟᱫᱚ ᱛᱚᱵᱮ ᱵᱟᱭ ᱥᱟᱦᱟᱣ ᱞᱮᱫᱟ, ᱢᱮᱱᱫᱟ, "ᱢᱟᱥᱴᱟᱨ, ᱞᱟᱦᱟ ᱢᱟᱢ ᱢᱮᱱ ᱞᱮᱫ ᱡᱮ 10 ᱴᱟᱠᱟᱢ ᱤᱢᱟᱹᱧ, ᱢᱮᱱᱠᱷᱟᱱ ᱛᱷᱚᱲᱟ ᱫᱤᱱ ᱵᱟᱫ ᱫᱚ 5 ᱴᱟᱠᱟ ᱤᱢᱟᱹᱧ ᱮᱢ ᱮᱦᱚᱵ ᱮᱱᱟ, ᱟᱨ ᱤᱱᱟᱹ ᱛᱟᱭᱚᱢ ᱱᱤᱛᱚᱜ ᱢᱟ ᱮᱠᱮᱱ 2 ᱴᱟᱠᱟᱢ ᱤᱢᱟᱹᱧ ᱠᱟᱱ, ᱵᱮᱯᱟᱨᱴᱟ ᱠᱤ? ᱪᱮᱫ ᱠᱟᱱᱟ ᱠᱟᱛᱷᱟ?" ᱟᱫᱚᱭ ᱢᱮᱱᱫᱟ, "ᱟᱹᱰᱤ ᱥᱚᱡᱟ ᱠᱟᱛᱷᱟ ᱠᱟᱱᱟ, ᱤᱧ ᱮᱥᱠᱟᱨ ᱜᱤᱧ ᱛᱟᱦᱮᱸ ᱠᱟᱱᱟ, ᱠᱷᱚᱨᱪᱟ ᱠᱚᱢ ᱜᱮ ᱛᱟᱦᱮᱸ ᱠᱟᱱᱟ, 10 ᱴᱟᱠᱟᱧ ᱮᱢᱟᱢ ᱠᱟᱱ ᱛᱟᱦᱮᱸ ᱠᱟᱱᱟ᱾ ᱵᱟᱯᱞᱟᱭᱮᱱᱟᱹᱧ, ᱠᱷᱚᱨᱪᱟ ᱰᱷᱮᱨ ᱮᱱᱟ, ᱚᱱᱟᱛᱮ 5 ᱴᱟᱠᱟ᱾ ᱱᱟᱣᱟ ᱢᱤᱫᱴᱮᱡ ᱜᱤᱫᱽᱨᱟᱹᱭ ᱦᱮᱡ ᱟᱠᱟᱱᱟ, ᱡᱟᱱᱟᱢ ᱟᱠᱟᱱᱟ, ᱠᱷᱚᱨᱪᱟ ᱰᱷᱮᱨ ᱮᱱᱟ, ᱚᱱᱟᱛᱮ 2 ᱴᱟᱠᱟᱧ ᱮᱢᱟᱢ ᱠᱟᱱᱟ᱾" ᱟᱫᱚ ᱩᱱᱤ ᱵᱷᱤᱠᱷᱟᱨᱤ ᱫᱚ ᱩᱱᱤ ᱠᱚᱭᱚᱜ ᱟᱫᱮᱭᱟ, ᱟᱫᱚ ᱢᱮᱛᱟᱭ ᱠᱟᱱᱟ, "ᱚ, ᱚᱱᱟ ᱨᱮᱱᱟᱝ ᱢᱟᱱᱮ ᱫᱚ ᱤᱧᱟᱹᱜ ᱯᱚᱭᱥᱟ ᱛᱮ ᱟᱢ ᱨᱮᱱ ᱮᱨᱟ ᱩᱨᱩᱢ ᱡᱚᱢ ᱧᱩ ᱦᱚᱪᱚᱭᱮᱫ ᱠᱚᱣᱟ?" ᱤᱥᱚᱨᱟᱜ ᱯᱚᱭᱥᱟ ᱫᱚ ᱤᱥᱚᱨᱟᱜ ᱠᱟᱱᱟ᱾ ᱤᱥᱚᱨᱟᱜ ᱯᱚᱭᱥᱟ ᱫᱚ ᱚᱱᱟ ᱤᱛᱟᱹ ᱞᱮᱠᱟ ᱠᱟᱱᱟ᱾ ᱤᱥᱚᱨ ᱵᱚᱱ ᱮᱢᱟᱭ ᱠᱟᱱ, ᱚᱱᱟ ᱫᱚ ᱤᱛᱟᱹ ᱵᱚᱱ ᱮᱨᱮᱫ ᱞᱮᱠᱟ ᱠᱟᱱᱟ᱾ ᱮᱨ ᱛᱟᱵᱚᱱ ᱯᱮ, ᱤᱨ ᱟᱯᱮ᱾ ᱟᱢᱮᱱ᱾ ᱮᱨ ᱛᱟᱵᱚᱱ ᱯᱮ, ᱤᱨ ᱟᱯᱮ᱾ ᱟᱫᱚᱧ ᱟᱥᱚᱜ ᱠᱟᱱᱟ ᱱᱚᱣᱟ ᱵᱟᱨᱭᱟ ᱡᱤᱱᱤᱥ ᱯᱮ ᱫᱤᱥᱟᱹ ᱫᱚᱦᱚᱭᱟ᱾ 5 ᱵᱚᱪᱷᱚᱨ ᱵᱟᱫ ᱤᱧ ᱦᱮᱡ ᱨᱩᱣᱟᱹᱲᱚᱜᱼᱟ᱾ ᱴᱷᱤᱠ ᱜᱮᱭᱟ? ᱫᱤᱥᱟᱹᱣᱟᱹᱧ ᱢᱮ ᱯᱟᱥᱴᱚᱨ᱾ 5 ᱵᱚᱪᱷᱚᱨ ᱵᱟᱫ᱾ ᱚᱱᱟ ᱨᱮᱱᱟᱜ ᱢᱟᱱᱮ ᱱᱚᱣᱟ ᱫᱚ ᱵᱟᱝ ᱡᱮ ᱚᱱᱟ ᱞᱟᱦᱟᱨᱮ ᱵᱟᱹᱧ ᱦᱤᱡᱩᱜ᱾ ᱚᱯᱥᱚᱨᱤᱧ ᱧᱟᱢ ᱞᱮᱠᱷᱟᱱ ᱦᱮᱡ ᱫᱟᱲᱮᱭᱟᱜᱼᱟ᱾ ᱢᱮᱱᱠᱷᱟᱱ 5 ᱵᱚᱪᱷᱚᱨ ᱵᱟᱫᱤᱧ ᱦᱤᱡᱩᱜᱼᱟ, ᱟᱨ ᱦᱩᱭ ᱫᱟᱲᱮᱭᱟᱜᱼᱟ ᱱᱚᱰᱮ ᱢᱮᱱᱟᱜ ᱯᱮ ᱟᱹᱰᱤ ᱩᱛᱟᱹᱨ ᱦᱚᱲ, ᱡᱩᱫᱤ ᱱᱚᱣᱟ ᱯᱮ ᱯᱨᱮᱠᱴᱤᱥ ᱟᱠᱟᱫ, ᱱᱤᱭᱟᱹ ᱵᱟᱨᱭᱟ ᱡᱤᱱᱤᱥ ᱯᱮ ᱯᱨᱮᱠᱴᱤᱥ ᱟᱠᱟᱫ, ᱟᱯᱮ ᱚᱱᱟ ᱨᱮᱱᱟᱜ ᱵᱷᱚᱨ ᱯᱮ ᱧᱮᱞ ᱫᱟᱲᱮᱭᱟᱜᱼᱟ ᱟᱯᱮᱭᱟᱜ ᱡᱤᱵᱚᱱ ᱨᱮ, ᱟᱯᱮᱭᱟᱜ ᱜᱷᱟᱨᱚᱸᱡᱽ ᱨᱮ, ᱟᱯᱮᱭᱟᱜ ᱦᱚᱲᱢᱚ ᱦᱟᱹᱴᱤᱧ ᱠᱚᱨᱮ, ᱟᱯᱮᱭᱟᱜ ᱢᱚᱱᱮ ᱡᱤᱣᱤ ᱠᱚᱨᱮ, ᱟᱯᱮᱭᱟᱜ ᱥᱚᱢᱵᱚᱱᱫᱷ ᱨᱮ, ᱡᱩᱨᱤᱯᱟᱹᱨᱤ ᱛᱟᱞᱟ ᱨᱮᱭᱟᱜ ᱥᱚᱢᱵᱚᱱᱫᱷ, ᱜᱤᱫᱟᱹᱨ ᱯᱤᱫᱟᱹᱨ ᱛᱟᱞᱟ ᱨᱮᱱᱟᱜ ᱥᱚᱢᱵᱚᱱᱫᱷ, ᱥᱚᱢᱟᱡᱽ ᱨᱮᱭᱟᱜ ᱥᱚᱢᱵᱚᱱᱫᱷ ᱵᱚᱫᱚᱞᱚᱜᱼᱟ᱾ ᱤᱥᱥᱚᱨ ᱥᱚᱢᱚᱭ ᱵᱚᱱ ᱮᱢᱟᱭ ᱠᱷᱟᱡ ᱡᱤᱱᱤᱥ ᱵᱚᱫᱚᱞᱚᱜᱼᱟ᱾ ᱤᱥᱥᱚᱨ ᱥᱚᱢᱚᱭ ᱵᱚᱱ ᱮᱢᱟᱭ ᱠᱷᱟᱱ ᱵᱚᱱ ᱨᱤᱪᱟᱨᱡᱚᱜᱼᱟ᱾ ᱦᱚᱞᱟ ᱜᱤᱧ ᱞᱟᱹᱭ ᱟᱠᱚ ᱠᱟᱱ ᱛᱟᱦᱮᱸ ᱠᱟᱱᱟ, ᱡᱟᱦᱟᱸ ᱛᱤᱱᱟᱹᱜ ᱫᱟᱢ ᱟᱱᱟᱜ ᱢᱳᱵᱟᱭᱤᱞ ᱜᱮᱢ ᱠᱤᱨᱤᱧ, ᱡᱩᱫᱤ ᱵᱟᱢ ᱨᱤᱪᱟᱨᱡᱽ ᱞᱮᱠᱷᱟᱡ ᱫᱚ ᱵᱮᱠᱟᱨ ᱜᱮᱭᱟ᱾ ᱢᱤᱫᱴᱮᱡ ᱦᱚᱲ ᱠᱟᱛᱷᱟᱭ, ᱮᱠᱫᱚᱢᱮ ᱪᱟᱞᱟᱣ ᱮᱱᱟ, ᱢᱳᱵᱟᱭᱤᱞ ᱱᱟᱣᱟ ᱱᱟᱣᱟ ᱦᱮᱡ ᱟᱠᱟᱱᱟ ᱛᱚ, "আমিও মোবাইল কিনতে যাচ্ছি।" "হ্যাঁ, ঠিক আছে দাদা, সব থেকে দামি মোবাইল আমাকে দিয়ে দাও, একদম ᱡᱚᱛᱚ ᱠᱷᱚᱡ ᱫᱟᱢ ᱟᱱᱟᱜ ᱤᱧ ᱤᱢᱟᱹᱧ ᱢᱮ᱾ ᱴᱷᱤᱠ ᱜᱮᱭᱟ, এটা কত?" "15,000।" "না, না, আর দামি।" "ঠিক আছে, 30,000।" 30,000 ᱨᱮᱱᱟᱝ ᱟᱹᱜᱩ ᱠᱮᱫᱟᱭ᱾ ᱟᱹᱜᱩ ᱠᱟᱛᱮ ᱵᱟᱨ ᱯᱮ ᱫᱤᱱᱮ ᱪᱟᱞᱟᱣ ᱠᱮᱫᱟ, ᱢᱟ ᱤᱱᱟᱹ ᱛᱟᱭᱚᱢ ᱢᱟ ᱠᱟᱹᱢᱤ ᱜᱮ ᱵᱟᱭ ᱠᱟᱹᱢᱤ᱾ ᱤᱫᱤ ᱨᱩᱣᱟᱹᱲ ᱠᱮᱫᱟ, "এ, কি দিয়েছেন আপনি? ᱪᱮᱫ ᱮᱢ ᱠᱟᱣᱫᱤᱧᱟ ᱱᱚᱣᱟ ᱫᱚ? ᱠᱟᱹᱢᱤ ᱜᱮ ᱵᱟᱭ ᱠᱟᱹᱢᱤ᱾" ᱟᱫᱚ ᱢᱮᱱᱫᱟ, "দাদা, চার্জ দিয়েছেন?" "তো সেটা কি হয় আবার?" ᱡᱟᱦᱟᱸ ᱛᱤᱱᱟᱹᱜ ᱫᱟᱢᱤ ᱢᱳᱵᱟᱭᱤᱞ ᱜᱮᱢ ᱠᱤᱨᱤᱧ, ᱪᱟᱨᱡᱽ ᱵᱟᱢ ᱞᱟᱜᱟᱣ ᱠᱷᱟᱡ ᱫᱚ ᱵᱟᱝ ᱦᱩᱭᱩᱜᱼᱟ᱾ ᱟᱨ ᱟᱢ ᱫᱚᱢ ᱦᱩᱫᱤᱥ ᱫᱟ, ᱤᱧ ᱫᱚ ᱵᱤᱱᱟᱹ ᱪᱟᱨᱡᱽ ᱛᱮᱜᱮ ᱥᱮᱨᱢᱟ ᱡᱤᱭᱚᱱ ᱨᱮᱭᱟᱜ ᱡᱤᱵᱚᱱᱤᱧ ᱠᱷᱮᱢᱟᱣᱟ᱾ ᱦᱩᱭᱩᱜᱼᱟ? ᱵᱟᱝ, ᱪᱟᱨᱡᱚᱜ ᱦᱩᱭᱩᱜᱼᱟ᱾ ᱚᱱᱟᱛᱮ ᱨᱳᱵᱵᱟᱨ ᱦᱤᱞᱳᱜ ᱫᱚ ᱚᱠᱚᱭᱟᱜ ᱥᱚᱢᱚᱭ ᱠᱟᱱᱟ? ᱯᱨᱚᱵᱷᱩᱣᱟᱜ ᱥᱚᱢᱚᱭ ᱠᱟᱱᱟ᱾ ᱦᱤᱡᱩᱜ ᱯᱮ, ᱪᱟᱨᱡᱚᱜ ᱯᱮ᱾ ᱛᱮᱦᱮᱧ ᱪᱟᱨᱡᱽ ᱧᱚᱜ ᱯᱮ ᱟᱹᱭᱠᱟᱹᱣ ᱫᱟ ᱥᱮ ᱵᱟᱝ? ᱱᱚᱣᱟ ᱤᱥᱚᱨᱟᱜ ᱠᱟᱛᱷᱟ ᱵᱚᱱ ᱜᱟᱞᱢᱟᱨᱟᱜ ᱠᱟᱱ, ᱨᱤᱪᱟᱨᱡᱽ ᱦᱩᱭᱩᱜ ᱠᱟᱱᱟ ᱥᱮ ᱵᱟᱝ? ᱦᱮᱸ, ᱢᱚᱱᱮᱨᱮ ᱡᱟᱹᱱᱤᱡ ᱯᱮ ᱢᱮᱱᱫᱟ, "ᱮᱠᱫᱚᱢ ᱴᱷᱤᱠ ᱜᱮᱢ ᱢᱮᱱᱫᱟ ᱯᱟᱥᱴᱚᱨ, ᱮᱠᱫᱚᱢ ᱤᱧ ᱦᱚᱧ ᱚᱱᱠᱟᱭᱟ, ᱮᱠᱫᱚᱢ ᱤᱧ᱾" ᱨᱤᱪᱟᱨᱡᱽ ᱠᱟᱛᱮ ᱪᱟᱞᱟᱜ ᱯᱮ ᱟᱨ ᱨᱳᱡᱽ ᱦᱤᱞᱳᱜ ᱱᱚᱰᱮ ᱦᱤᱡᱩᱜ ᱯᱮ ᱟᱨ ᱨᱤᱪᱟᱨᱡᱽ ᱠᱟᱛᱮ ᱪᱟᱞᱟᱣ ᱨᱩᱣᱟᱹᱲᱚᱜ ᱯᱮ᱾ ᱮᱠᱮᱱ ᱤᱥᱚᱨ ᱥᱟᱨᱦᱟᱣ ᱞᱟᱹᱜᱤᱫ ᱛᱤᱨᱮᱵᱚᱱ ᱦᱤᱡᱩᱜᱼᱟ? ᱵᱟᱝ, ᱤᱥᱚᱨ ᱵᱚᱱ ᱥᱟᱨᱦᱟᱣ, ᱤᱥᱚᱨ ᱠᱚᱭᱚᱜ ᱟᱭ ᱢᱮ, ᱤᱥᱚᱨᱮ ᱛᱤᱱᱟᱹᱜ ᱢᱟᱨᱟᱝᱟ, ᱩᱱᱤ ᱡᱩᱫᱤᱢ ᱧᱮᱞ ᱧᱟᱢ ᱠᱮᱫᱮ᱾ ᱱᱚᱰᱮ ᱠᱷᱚᱡ ᱯᱟᱥᱴᱚᱨ ᱥᱩᱥᱤᱞᱮ ᱯᱨᱚᱪᱟᱨ ᱠᱮᱫ ᱥᱮ ᱵᱟᱭ ᱯᱨᱚᱪᱟᱨ, ᱯᱟᱥᱴᱚᱨ ᱛᱷᱚᱢᱟᱥᱮ ᱯᱨᱚᱪᱟᱨ ᱠᱮᱫ ᱥᱮ ᱵᱟᱭ ᱯᱨᱚᱪᱟᱨ ᱠᱮᱫ, ᱡᱩᱫᱤ ᱟᱢ ᱱᱚᱰᱮ ᱦᱮᱡ ᱠᱟᱛᱮ ᱤᱥᱚᱨᱮᱢ ᱧᱮᱞ ᱧᱟᱢ ᱠᱮᱫᱮ, ᱩᱱᱤᱢ ᱥᱟᱨᱦᱟᱣ ᱠᱮᱫᱮ, ᱛᱚᱵᱮ ᱮᱠᱫᱚᱢ ᱦᱤᱨᱳ ᱞᱮᱠᱟᱢ ᱪᱟᱞᱟᱣ ᱨᱩᱣᱟᱹᱲᱟ ᱱᱚᱰᱮ ᱠᱷᱚᱡ᱾ ᱦᱮᱸ, ᱦᱚᱲ ᱫᱚ ᱡᱟᱦᱟᱸ ᱜᱮᱠᱚ ᱢᱮᱛᱟᱢ, ᱦᱚᱲ ᱫᱚ ᱡᱟᱦᱟᱱᱟᱜ ᱜᱮᱠᱚ ᱢᱮᱛᱟᱢ, ᱱᱚᱰᱮ ᱠᱷᱚᱱ ᱪᱟᱞᱟᱣ ᱨᱩᱣᱟᱹᱲᱟ, ᱟᱨᱮ ᱧᱮᱞ ᱟᱹᱜᱩ ᱠᱮᱫᱮᱭᱟ, ᱤᱧ ᱨᱮᱱ ᱤᱥᱚᱨ ᱟᱹᱰᱤ ᱢᱟᱨᱟᱝ ᱟᱭ, ᱟᱹᱰᱤ ᱢᱟᱨᱟᱝ ᱤᱥᱚᱨᱟᱭ, ᱜᱚᱴᱟ ᱫᱷᱟᱹᱨᱛᱤ ᱵᱮᱱᱟᱣ ᱠᱟᱫᱟ, ᱥᱮᱨᱢᱟ ᱟᱨ ᱚᱛ ᱩᱱᱤᱭᱟᱜ ᱠᱟᱱᱟ᱾ ᱦᱟᱞᱮᱞᱩᱭᱟ᱾ ᱴᱷᱤᱠ ᱜᱮᱭᱟ, ᱯᱚᱭᱥᱟ ᱴᱟᱠᱟ ᱵᱟᱹᱱᱩᱜ ᱛᱤᱧᱟᱹ, ᱥᱳ ᱣᱟᱴ? ᱤᱧ ᱨᱮᱱ ᱤᱥᱚᱨ ᱫᱚᱭ ᱟᱹᱰᱤ ᱛᱮᱫ ᱟᱹᱰᱤ ᱢᱟᱨᱟᱝ ᱤᱥᱚᱨ ᱠᱟᱱᱟ᱾ ᱡᱮᱢᱚᱱ ᱵᱚᱱ ᱧᱮᱞ ᱧᱟᱢ ᱫᱟᱲᱮᱭᱟᱜᱼᱟ, ᱛᱤᱨᱮ ᱱᱚᱰᱮ ᱵᱚᱱ ᱦᱤᱡᱩᱜ, ᱡᱮᱢᱚᱱ ᱵᱚᱱ ᱧᱮᱞ ᱧᱟᱢ ᱫᱟᱲᱮᱭᱟᱜ᱾ ᱚᱱᱟᱛᱮ ᱟᱞᱮ ᱨᱮᱱ ᱦᱚᱲᱤᱧ ᱢᱮᱛᱟ ᱠᱚᱣᱟ, ᱡᱟᱦᱟᱸ ᱛᱤᱥ ᱜᱮ ᱜᱤᱨᱡᱟᱹ ᱯᱮ ᱦᱤᱡᱩᱜ, ᱡᱚᱛᱚ ᱦᱚᱲ ᱪᱚᱥᱢᱟ ᱦᱚᱨᱚᱜ ᱠᱟᱛᱮ ᱦᱤᱡᱩᱜ ᱯᱮ᱾ ᱪᱮᱫ ᱨᱮᱭᱟᱜ ᱪᱚᱥᱢᱟ? ᱵᱤᱥᱣᱟᱹᱥ ᱨᱮᱭᱟᱜ ᱪᱚᱥᱢᱟ ᱦᱚᱨᱚᱜ ᱠᱟᱛᱮ ᱦᱤᱡᱩᱜ ᱯᱮ᱾ ᱡᱚᱛᱚ ᱦᱚᱲ ᱱᱚᱰᱮ ᱦᱤᱡᱩᱜᱼᱟ, ᱪᱮᱫ ᱪᱚᱥᱢᱟ ᱦᱚᱨᱚᱜ ᱠᱟᱛᱮ ᱦᱤᱡᱩᱜ ᱯᱮ? ᱵᱤᱥᱣᱟᱹᱥ ᱨᱮᱭᱟᱜ ᱪᱚᱥᱢᱟ᱾ ᱮᱱᱛᱮ ᱵᱤᱥᱣᱟᱹᱥ ᱨᱮᱭᱟᱜ ᱪᱚᱥᱢᱟ ᱵᱟᱢ ᱦᱚᱨᱚᱜ ᱞᱮᱠᱷᱟᱱ ᱤᱥᱚᱨ ᱵᱟᱵᱟ ᱫᱚ ᱧᱮᱞ ᱦᱚᱸ ᱵᱟᱢ ᱧᱮᱞ ᱧᱟᱢᱟ᱾ ᱟᱫᱚᱧ ᱟᱥᱚᱜ ᱠᱟᱱᱟ ᱤᱥᱚᱨ ᱵᱟᱵᱟ ᱟᱵᱚ ᱡᱚᱛᱚ ᱠᱚ ᱱᱚᱣᱟ ᱠᱟᱛᱷᱟ ᱛᱮ ᱩᱥᱠᱩᱨ ᱟᱠᱟᱫ ᱵᱚᱱᱟ᱾ ᱟᱨ 5 ᱵᱚᱪᱷᱚᱨ ᱵᱟᱫ ᱦᱮᱡ ᱨᱩᱣᱟᱹᱲᱚᱜ ᱠᱟᱹᱱᱟᱹᱧ᱾ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱮ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱪᱟᱦᱮ ᱨᱮᱸᱜᱮᱡ ᱨᱮ, ᱪᱟᱦᱮ ᱛᱮᱛᱟᱝ ᱨᱮ, ᱪᱟᱦᱮ ᱨᱮᱸᱜᱮᱡ ᱨᱮ, ᱪᱟᱦᱮ ᱛᱮᱛᱟᱝ ᱨᱮ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ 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 ᱮ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱮ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾